ᱢᱮᱱᱠᱷᱟᱱ ᱟᱵᱚᱣᱟᱜ ᱢᱟᱜ ᱢᱚᱬᱮ ᱫᱤᱱ ᱠᱩᱞᱤ ᱵᱚᱣᱟ ᱛᱤᱥ ᱦᱩᱭᱩᱜᱼᱟ, ᱪᱮ ᱵᱟᱦᱟ ᱵᱚᱸᱜᱟ ᱛᱤᱥ ᱦᱩᱭᱩᱜᱼᱟ, ᱚᱱᱟ ᱵᱟᱵᱚ ᱞᱟᱹᱭ ᱫᱟᱲᱮᱭᱟᱜᱼᱟ᱾ ᱛᱚ ᱱᱚᱜᱼᱚ ᱱᱚᱣᱟ ᱡᱤᱱᱤᱥ ᱜᱮ ᱰᱤᱯᱷᱟᱨᱮᱱᱥ ᱛᱟᱦᱮᱱ ᱠᱟᱱᱟ᱾ ᱢᱟᱱᱮ ᱫᱚ ᱱᱚᱣᱟ ᱠᱟᱱᱟ, ᱛᱮᱦᱮᱧ ᱟᱵᱚ ᱵᱷᱤᱛᱨᱤ ᱠᱷᱚᱱ ᱜᱮ ᱵᱟᱠᱷᱟᱱ ᱟᱨᱦᱚᱸ ᱚᱠᱚᱭ ᱪᱚᱝ ᱟᱨ ᱢᱤᱫᱴᱟᱝ ᱵᱩᱫᱷᱤ ᱞᱟᱹᱭ ᱟᱯᱮᱭᱟ, ᱟᱨ ᱢᱤᱫᱴᱟᱝ ᱦᱚᱨᱮ ᱩᱫᱩᱜ ᱟᱯᱮᱭᱟ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱥᱟᱨᱱᱟ ᱫᱷᱚᱨᱚᱢ ᱦᱤᱛ ᱞᱟᱹᱭ᱾ ᱡᱟᱹᱛᱤ ᱛᱟᱢ, ᱫᱷᱚᱨᱚᱢ ᱛᱟᱢ, ᱪᱤᱠᱤ ᱛᱟᱢ, ᱯᱟᱹᱨᱥᱤ ᱛᱟᱢ, ᱪᱤᱠᱤ ᱛᱟᱢ, ᱯᱟᱹᱨᱥᱤ ᱛᱟᱢ᱾ ᱧᱟᱢ ᱠᱚᱣᱟ, ᱡᱚᱴᱟᱣ ᱧᱟᱢ ᱫᱟᱲᱮᱭᱟᱠᱚᱣᱟ ᱵᱚᱱ? ᱵᱟᱵᱟ ᱨᱚᱲ ᱫᱚ ᱟᱹᱰᱤ ᱠᱚᱢᱚᱜ ᱠᱟᱱᱟ ᱪᱮ? ᱢᱚᱬᱮ ᱦᱚᱲ, 10 ᱦᱚᱲ ᱠᱟᱛᱮ ᱵᱚᱱ ᱧᱟᱢ ᱠᱚᱣᱟ᱾ ᱧᱟᱢ ᱫᱟᱲᱮᱭᱟᱠᱚᱣᱟ ᱵᱚᱱ ᱪᱮ ᱵᱟᱝᱟ? ᱧᱟᱢ ᱠᱚᱣᱟ ᱵᱚᱱ? ᱟᱹᱰᱤ ᱟᱹᱰᱤ ᱥᱟᱨᱦᱟᱣ᱾ ᱚᱱᱟ ᱨᱮᱱᱟᱜ ᱢᱮᱱᱮᱛ ᱫᱚ ᱱᱚᱣᱟ ᱜᱮ ᱠᱟᱱᱟ ᱡᱮ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱱ ᱠᱷᱚᱱ ᱟᱨ ᱵᱟᱝᱢᱟ ᱥᱟᱶᱛᱟ ᱥᱮᱪᱮᱫ ᱞᱟᱠᱪᱟᱨ ᱪᱟᱸᱜᱟ ᱥᱮᱢᱞᱮᱫ ᱫᱷᱚᱨᱚᱢᱰᱤ ᱯᱟᱦᱴᱟ ᱥᱮᱱ ᱠᱷᱚᱱ ᱡᱟᱦᱟᱸ ᱡᱚᱥ ᱚᱞᱪᱤᱠᱤ 2025, ᱢᱤᱥᱚᱱ ᱚᱞᱪᱤᱠᱤ 2025 ᱡᱟᱦᱟᱸ ᱢᱩᱦᱤᱢ ᱵᱚᱱ ᱪᱟᱹᱞᱩ ᱟᱠᱟᱫᱼᱟ, ᱮᱱᱠᱷᱟᱱ ᱚᱱᱟ ᱢᱩᱦᱤᱢ ᱟᱵᱚ ᱠᱚ ᱦᱚᱛᱮᱛᱮ ᱜᱮᱞᱮ ᱵᱤᱞᱤ ᱦᱩᱭ ᱫᱟᱲᱮᱭᱟᱜᱼᱟ᱾ ᱢᱟᱱᱮ ᱛᱮᱦᱮᱧ ᱟᱢ ᱮᱠᱞᱟ ᱢᱮᱱᱟᱢᱟ, ᱜᱟᱯᱟ ᱟᱢ ᱥᱟᱶᱛᱮ ᱟᱨ 10 ᱡᱚᱱ ᱠᱚ ᱡᱚᱲᱟᱣᱟ, ᱮᱱᱠᱷᱟᱱ ᱥᱟᱸᱜᱮᱭᱮᱱᱟ ᱵᱚᱱ ᱪᱮ ᱵᱟᱝᱟ? ᱡᱚᱛᱚ ᱦᱚᱲ ᱜᱮ ᱡᱩᱫᱤ ᱚᱱᱠᱟ ᱵᱚᱱ ᱨᱤᱠᱟᱹ ᱠᱮᱜᱼᱟ, ᱮᱱᱠᱷᱟᱱ ᱢᱤᱥᱚᱱ ᱚᱞᱪᱤᱠᱤ ᱫᱚ ᱟᱹᱰᱤ ᱚᱞᱵᱚᱛ ᱛᱮ, ᱟᱹᱰᱤ ᱟᱞᱜᱟ ᱛᱮᱵᱚᱱ ᱵᱚᱪᱚᱜ ᱵᱚᱱ ᱧᱟᱢ ᱫᱟᱲᱮᱭᱟᱜᱼᱟ ᱢᱮᱱᱛᱮ ᱟᱹᱞᱤᱧᱟᱜ ᱜᱟᱹᱦᱤᱨ ᱯᱟᱹᱛᱭᱟᱹᱣ᱾ ᱛᱚ ᱟᱯᱮ ᱥᱮᱱ ᱠᱷᱚᱱ ᱠᱤᱪᱷᱤ ᱯᱨᱚᱛᱤᱠᱨᱤᱭᱟ ᱞᱤᱧ ᱦᱟᱛᱟᱣᱟ, ᱱᱚᱣᱟ ᱨᱮᱵᱚᱱ ᱥᱟᱠᱥᱮᱥᱚᱜᱼᱟ ᱛᱚ? ᱢᱤᱥᱚᱱ ᱚᱞᱪᱤᱠᱤ ᱵᱚᱪᱚᱜ ᱵᱚᱱ ᱦᱟᱛᱟᱣᱟ? ᱟᱹᱰᱤ ᱟᱹᱰᱤ ᱥᱟᱨᱦᱟᱣ᱾ 1925 ᱨᱮ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱟᱵᱚ ᱨᱚᱲ ᱛᱮ ᱡᱟᱱᱟᱢ ᱟᱲᱟᱝ ᱛᱮ ᱚᱞ ᱪᱤᱠᱤ ᱠᱤᱱ ᱚᱰᱚᱠ ᱞᱮᱫ ᱛᱟᱦᱮᱸ ᱠᱟᱱᱟ᱾ ᱱᱮᱥ 2024 ᱠᱟᱞᱚᱢ 2025 ᱛᱮ 100 ᱥᱮᱨᱢᱟ ᱯᱩᱨᱟᱹᱜ ᱠᱟᱱᱟ᱾ ᱟᱵᱚᱣᱟᱜ ᱢᱩᱬᱩᱫ ᱡᱚᱥ ᱫᱚ ᱱᱚᱣᱟ ᱜᱮ ᱠᱟᱱᱟ, ᱟᱵᱚᱣᱟᱜ ᱢᱩᱠᱷᱭᱚ ᱡᱟᱦᱟᱸ ᱞᱚᱠᱠᱷᱚ ᱛᱟᱦᱮᱱ ᱠᱟᱱᱟ ᱡᱮ 2025 ᱛᱮ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱠᱷᱮᱨᱣᱟᱲ ᱵᱚᱝᱥᱟ ᱠᱚ ᱢᱮᱱᱟᱜ ᱟᱠᱟᱫ ᱵᱚᱱ, ᱟᱵᱚᱣᱟᱜ ᱚᱞ ᱪᱤᱠᱤ ᱛᱮ ᱵᱟᱝ ᱵᱟᱝ ᱛᱮ ᱨᱮᱦᱚᱸ 80% ᱵᱚᱱ ᱥᱮᱪᱮᱫᱚᱜᱼᱟ᱾ ᱟᱵᱚ ᱵᱚᱱ ᱥᱮᱪᱮᱫᱚᱜᱼᱟ, ᱥᱟᱶᱛᱮ ᱟᱨ 10 ᱦᱚᱲ ᱵᱚᱱ ᱥᱮᱪᱮᱫ ᱛᱟᱨᱟ ᱠᱚᱣᱟ᱾ ᱱᱚᱣᱟ ᱛᱮᱦᱮᱧ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱪᱮᱪᱮᱫᱤᱭᱟᱹ ᱠᱚ, ᱢᱟᱪᱮᱫ ᱠᱚ, ᱢᱟᱪᱮᱛᱟᱹᱱᱤ ᱠᱚ, ᱥᱟᱶᱛᱮ ᱠᱟᱹᱢᱤᱭᱟᱹ ᱠᱚᱲᱟ ᱠᱩᱲᱤ ᱠᱚᱦᱚᱸ ᱟᱭᱢᱟ ᱞᱮᱠᱟ ᱱᱚᱰᱮ ᱡᱚᱲᱟᱣ ᱢᱮᱱᱟᱜ ᱟᱠᱟᱫ ᱵᱚᱱ, ᱡᱚᱛᱚ ᱦᱚᱲᱟᱜ ᱢᱤᱫᱴᱤᱡ ᱢᱩᱦᱤᱢ ᱛᱟᱦᱮᱱᱟ, ᱡᱚᱛᱚ ᱦᱚᱲᱟᱜ ᱢᱤᱫᱴᱤᱡ ᱠᱩᱨᱩᱢᱩᱴᱩ ᱛᱟᱦᱮᱱᱟ ᱡᱮ ᱡᱚᱥ ᱚᱞᱪᱤᱠᱤ ᱪᱮᱫ ᱞᱮᱠᱟ ᱨᱮᱵᱚᱱ ᱵᱟᱧᱪᱟᱣ ᱫᱚᱦᱚᱭᱟ᱾ ᱛᱚ ᱡᱟᱹᱥᱛᱤ ᱵᱟᱹᱞᱤᱧ ᱢᱮᱱᱟ, ᱱᱤᱛᱚᱜ ᱟᱵᱚᱨᱮᱱ ᱜᱟᱹᱠᱷᱩᱲ ᱜᱚᱢᱠᱮ ᱠᱚᱠᱚ ᱦᱮᱡ ᱥᱮᱴᱮᱨ ᱟᱠᱟᱱᱟ, ᱩᱱᱠᱩᱣᱟᱜ ᱢᱚᱪᱟ ᱛᱮᱵᱚᱱ ᱟᱸᱡᱚᱢᱟ ᱡᱮ ᱚᱠᱟ ᱞᱮᱠᱟᱛᱮ ᱟᱵᱚᱣᱟᱜ ᱚᱞᱪᱤᱠᱤ ᱵᱚᱱ ᱦᱟᱨᱟ ᱵᱩᱨᱩᱭᱟ ᱟᱨ ᱱᱚᱣᱟᱛᱮ ᱪᱮᱫ ᱞᱮᱱᱠᱷᱟᱱ, ᱱᱚᱣᱟᱛᱮ ᱥᱮᱪᱮᱫ ᱞᱮᱱᱠᱷᱟᱱ ᱦᱟᱯᱮᱱ ᱫᱤᱱ ᱨᱮ ᱟᱵᱚ ᱠᱚ ᱚᱠᱟ ᱞᱮᱠᱟ, ᱵᱤᱥᱮᱥ ᱠᱟᱛᱮ ᱚᱞᱚᱜ ᱯᱟᱹᱴᱷᱩᱣᱟᱹ ᱠᱚᱲᱟ ᱠᱩᱲᱤ ᱠᱚᱣᱟᱜ ᱪᱮᱫ ᱞᱟᱵᱷ ᱦᱩᱭ ᱫᱟᱲᱮᱭᱟᱜᱼᱟ, ᱟᱭᱢᱟ ᱞᱮᱠᱟᱱᱟᱜ ᱠᱟᱛᱷᱟ ᱠᱚ ᱞᱟᱹᱭ ᱟᱵᱚᱱᱟ᱾ ᱟᱨ ᱚᱱᱟ ᱦᱤᱥᱟᱹᱵ ᱛᱮ ᱟᱹᱞᱤᱧ ᱛᱮᱦᱮᱧᱟᱜ ᱱᱚᱣᱟ ᱫᱩᱯᱲᱩᱵ ᱨᱮᱱᱟᱜ ᱠᱟᱹᱢᱤ ᱦᱚᱨᱟ ᱞᱤᱧ ᱫᱩ ᱫᱮᱞᱟ ᱤᱫᱤᱭᱮᱫᱼᱟ, ᱢᱟᱲᱟᱝ ᱥᱮᱫ ᱞᱤᱧ ᱞᱟᱦᱟᱭᱮᱫᱼᱟ᱾ ᱛᱚ ᱮᱛᱚᱦᱚᱵ ᱞᱤᱧ, ᱡᱮᱦᱮᱛᱩ ᱛᱟᱵᱚᱱ ᱦᱟᱸᱜ ᱱᱚᱰᱮ ᱚᱱᱠᱟᱱ ᱯᱞᱟᱴᱯᱷᱚᱨᱢ ᱵᱟᱹᱱᱩᱜ ᱟᱹᱱᱤᱡ, ᱱᱚᱣᱟ ᱫᱚ ᱡᱟᱦᱟᱱᱟᱜ ᱠᱤ ᱥᱴᱮᱡ ᱪᱮ ᱡᱟᱦᱟᱱᱟᱜ ᱱᱚᱝᱠᱟ ᱠᱚᱱᱯᱷᱟᱨᱮᱱᱥ ᱯᱨᱳᱜᱨᱟᱢ ᱫᱚ ᱵᱟᱝ ᱠᱟᱱᱟ᱾ ᱛᱮᱦᱮᱧ ᱵᱤᱱᱤᱰ ᱦᱩᱭ ᱥᱟᱹᱛ ᱟᱠᱟᱱᱟ, ᱚᱱᱟ ᱢᱚᱧᱪ ᱨᱮ ᱟᱵᱚᱨᱮᱱ ᱜᱚᱢᱠᱮ ᱛᱮᱜᱮ ᱠᱚ ᱦᱮᱡ ᱟᱠᱟᱱᱟ, ᱚᱱᱟᱛᱮ ᱫᱩᱲᱩᱵ ᱛᱤᱸᱜᱩ ᱨᱮᱱᱟᱜ ᱦᱚᱸ ᱱᱤᱝᱠᱟᱹ ᱫᱷᱟᱨᱟ ᱜᱮ ᱵᱮᱵᱚᱥᱛᱷᱟ ᱟᱠᱟᱱᱟ᱾ ᱟᱫᱚ ᱚᱠᱛᱚ ᱠᱚ ᱵᱟᱝ ᱯᱚᱞᱚᱢ ᱠᱟᱛᱮ ᱚᱱᱟᱛᱮ ᱥᱤᱨᱤᱭᱟᱞ ᱫᱷᱟᱨᱟ ᱜᱮ ᱱᱟᱦᱟᱜ ᱞᱤᱧ ᱮᱛᱚᱦᱚᱵᱮᱜᱼᱟ᱾ ᱟᱹᱞᱤᱧ ᱥᱩᱨ ᱨᱮ ᱟᱨ ᱵᱟᱝᱢᱟ ᱯᱩᱭᱞᱩ ᱥᱤᱨᱤᱭᱟᱞ ᱨᱮ ᱢᱮᱱᱟᱜ ᱟᱠᱟᱫ ᱠᱤᱱ ᱟᱵᱚ ᱫᱩ ᱫᱮᱞᱟ ᱠᱤᱱ ᱟᱹᱠᱤᱱᱟᱜ ᱯᱚᱨᱤᱪᱚᱭ ᱠᱤᱱ ᱯᱨᱚᱫᱟᱱᱟ᱾ ᱱᱚᱣᱟ ᱢᱩᱪᱟᱹᱫ ᱨᱮᱠᱤᱱ ᱫᱩᱲᱩᱵ ᱟᱠᱟᱱ ᱮ.ᱵᱤ.ᱳ ᱜᱚᱢᱠᱮ ᱛᱤᱠᱤᱱ᱾ ᱟᱹᱰᱤ ᱟᱹᱰᱤ ᱥᱟᱨᱦᱟᱣ᱾ ᱟᱹᱞᱤᱧᱟᱜ ᱧᱩᱛᱩᱢ ᱫᱚ ᱢᱚᱠᱨᱚ ᱢᱩᱨᱢᱩ᱾ ᱟᱹᱞᱤᱧ ᱫᱚ ᱱᱟᱞᱦᱟ ᱞᱮᱠᱟ ᱛᱮᱫᱚ ᱛᱤᱨᱤᱝ ᱵᱞᱚᱠ BO office ᱨᱤᱱᱤᱡ ABO ᱠᱟᱱᱟᱞᱤᱧ᱾ ᱤᱱᱟᱹ ᱜᱮ ᱛᱟᱹᱞᱤᱧ ᱟᱹᱞᱤᱧᱟᱜ ᱩᱯᱨᱩᱢ ᱫᱚ᱾ ᱟᱹᱞᱤᱧᱟᱜ ᱚᱲᱟᱜ ᱫᱚ ᱵᱚᱦᱚᱲᱫᱟ ᱵᱞᱚᱠ᱾ ᱤᱧᱟᱹᱜ ᱧᱩᱛᱩᱢ ᱫᱚ ᱥᱩᱨᱡᱚ ᱦᱮᱢᱵᱨᱚᱢ, ᱟᱹᱛᱩ ᱫᱚ ᱵᱤᱡᱮᱛᱟᱲᱟ ᱵᱞᱚᱠ, ᱟᱨ ᱟᱹᱞᱤᱧᱟᱜ ᱠᱟᱹᱢᱤ ᱦᱚᱨᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ, ᱨᱟᱭᱨᱚᱝᱯᱩᱨ ᱥᱟᱶᱛᱟ ᱵᱟᱲᱟ ᱡᱟᱦᱮᱨ᱾ ᱢᱟ ᱡᱚᱛᱚ ᱠᱚ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱢᱚᱱᱳᱨᱚᱧᱡᱚᱱ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱤᱱ ᱯᱟᱨᱥᱮᱛ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱡᱤᱛᱮᱱ ᱦᱟᱸᱥᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱤᱱ ᱢᱟᱬᱛᱮ ᱥᱩᱛᱨᱮᱛ ᱟᱨ ᱵᱟᱝᱢᱟ ᱡᱮᱱᱟᱨᱮᱞ ᱥᱮᱠᱨᱮᱴᱟᱨᱤ᱾ ᱡᱚᱦᱟᱨ, ᱤᱧ ᱫᱚ ᱢᱟᱱ ᱥᱩᱱᱫᱚᱨᱢᱚᱱ ᱦᱮᱢᱵᱨᱚᱢ, ᱪᱟᱢᱫᱟ ᱵᱞᱚᱠ ᱩᱞᱤᱰᱤ, ᱟᱨ ᱟᱥᱮᱠᱟ ᱨᱤᱱᱤᱡ ᱥᱟᱶᱛᱟ ᱢᱟᱰᱣᱟ ᱥᱩᱛᱨᱮᱛ ᱠᱟᱹᱱᱟᱹᱧ᱾ ᱡᱚᱦᱟᱨ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱠᱷᱮᱞᱟᱨᱟᱢ ᱦᱟᱸᱥᱫᱟ, ᱟᱹᱛᱩ ᱩᱯᱩᱨᱵᱮᱲᱟ, ᱩᱯᱩᱨᱵᱮᱲᱟ ᱯᱤᱲ ᱯᱟᱨᱜᱟᱱᱟ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱦᱮᱢᱵᱨᱚᱢ, ᱟᱹᱛᱩ ᱫᱚ ᱢᱟᱨᱟᱝ ᱡᱷᱚᱨᱚᱱ, ᱟᱨ ᱢᱩᱬᱩᱫ ᱛᱟᱞᱢᱟ ᱨᱮ ᱞᱟᱠᱪᱟᱨ ᱵᱳᱨᱰ ᱪᱟᱭᱨᱮᱛ ᱞᱮᱠᱟᱛᱮ ᱢᱤᱱᱟᱹᱧᱟ᱾ ᱱᱚᱰᱮ ᱦᱮᱡ ᱥᱮᱴᱮᱨ ᱟᱠᱟᱱ ᱪᱮᱛᱮᱫᱤᱭᱟᱹ ᱟᱨ ᱟᱡᱚᱫᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱤᱧᱟᱹᱜ ᱩᱯᱨᱩᱢ ᱤᱧ ᱫᱚᱦᱚᱭᱮᱫᱼᱟ᱾ ᱤᱧᱟᱹᱜ ᱩᱯᱨᱩᱢ ᱫᱚ ᱞᱟᱠᱪᱟᱨ ᱢᱟᱰᱣᱟ ᱥᱩᱛᱨᱮᱛ ᱟᱥᱮᱠᱟ ᱨᱟᱭᱨᱚᱝᱯᱩᱨ ᱦᱮᱰ ᱚᱯᱷᱤᱥ, ᱧᱩᱛᱩᱢ ᱛᱤᱧ ᱥᱟᱝᱠᱷᱚ ᱦᱮᱢᱵᱨᱚᱢ᱾ ᱱᱚᱣᱟ ᱦᱮᱡ ᱥᱮᱴᱮᱨ ᱟᱠᱟᱱ ᱥᱟᱱᱟᱢ ᱢᱟᱨᱟᱝ ᱯᱮᱲᱟ ᱠᱚ ᱟᱨ ᱵᱤᱱᱤᱰ ᱚᱞ ᱠᱚ, ᱥᱟᱱᱟᱢ ᱯᱮᱲᱟ ᱠᱚ, ᱥᱟᱱᱟᱢ ᱠᱚᱜᱮ ᱟᱹᱞᱤᱧᱟᱜ ᱞᱟᱥᱟᱲᱦᱮᱫ ᱡᱚᱦᱟᱨ᱾ ᱤᱧᱟᱹᱜ ᱧᱩᱛᱩᱢ ᱫᱚ ᱨᱟᱢᱪᱚᱸᱫᱽᱨᱚ ᱢᱟᱨᱰᱤ ᱨᱤᱢᱤᱞ᱾ ᱤᱧ ᱫᱚ ᱚᱞ ᱪᱤᱠᱤ ᱫᱩᱞᱟᱹᱲᱤᱭᱟᱹ ᱟᱨ ᱞᱟᱭᱤᱯᱷ ᱢᱮᱢᱵᱟᱨ ᱠᱟᱹᱱᱟᱹᱧ᱾ ᱟᱹᱛᱩ ᱫᱚ ᱠᱟᱭᱟᱯᱟᱱᱤ, ᱡᱟᱢᱛᱟ ᱵᱞᱚᱠ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱵᱷᱟᱜᱤᱨᱚᱛᱷᱤ ᱦᱟᱸᱥᱫᱟ, ᱟᱹᱛᱩ ᱫᱚ ᱩᱞᱤᱰᱤ, ᱯᱟᱨᱥᱟᱯᱤᱲ ᱯᱟᱨᱜᱟᱱᱟ᱾ ᱟᱫᱚ ᱫᱚᱦᱲᱟ ᱩᱯᱨᱩᱢ ᱵᱟᱹᱧ ᱞᱟᱹᱭᱮᱜᱼᱟ᱾ ᱛᱮᱦᱮᱧ ᱱᱚᱰᱮ ᱛᱤᱱᱟᱹᱜ ᱟᱥᱲᱟ? ᱢᱤᱫᱴᱟᱝ ᱟᱥᱲᱟ᱾ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱡᱟᱦᱟᱸ ᱛᱤᱱᱟᱹᱜ ᱜᱮ ᱟᱪᱮᱫ ᱟᱪᱮᱛᱟᱹᱱᱤ ᱠᱚ ᱢᱮᱱᱟᱜ ᱟᱠᱟᱫ ᱯᱮᱭᱟ, ᱩᱱᱠᱩ ᱞᱟᱹᱜᱤᱫ ᱫᱚ ᱟᱹᱰᱤ ᱥᱟᱨᱦᱟᱣ ᱜᱮ, ᱟᱹᱰᱤ ᱠᱚᱥᱴᱚ ᱨᱮ ᱢᱮᱱᱟᱜ ᱟᱠᱟᱫ ᱯᱮᱭᱟ᱾ ᱢᱤᱫ ᱵᱟᱨ ᱯᱚᱫ ᱠᱟᱛᱷᱟ ᱞᱟᱹᱭ ᱞᱟᱦᱟᱨᱮ ᱡᱚᱦᱟᱨᱤᱧ ᱪᱟᱞᱟ ᱟᱵᱚ ᱛᱤᱨᱤᱝ ᱵᱞᱚᱠ ᱮᱵᱤᱳ ᱜᱚᱢᱠᱮ ᱛᱟᱹᱠᱤᱱ ᱱᱚᱰᱮ ᱠᱤᱱ ᱥᱮᱴᱮᱨ ᱟᱠᱟᱱᱟ᱾ ᱥᱚᱨᱠᱟᱨ ᱢᱚᱦᱚᱞ ᱨᱮᱱ ᱦᱚᱲ ᱦᱚᱸ ᱱᱚᱰᱮ ᱟᱵᱚ ᱛᱩᱞᱩᱡ ᱨᱮ ᱢᱮᱱᱟᱜ ᱟᱠᱟᱫ ᱠᱚᱣᱟ, ᱚᱱᱟ ᱞᱟᱹᱜᱤᱫ ᱛᱮ ᱤᱧ ᱱᱤᱡᱮᱛᱮ ᱟᱹᱰᱤ ᱨᱟᱹᱥᱠᱟᱹᱧ ᱵᱩᱡᱷᱟᱹᱣᱟ᱾ ᱟᱨ ᱟᱞᱮ ᱥᱮᱢᱞᱮᱫ ᱯᱟᱦᱴᱟ ᱠᱷᱚᱱ ᱦᱚᱸ ᱟᱞᱮ ᱥᱟᱨᱦᱟᱣ ᱠᱤᱱᱟᱞᱮ ᱟᱨ ᱨᱟᱹᱥᱠᱟᱹ ᱞᱮ ᱵᱩᱡᱷᱟᱹᱣᱟ᱾ ᱟᱨ ᱡᱟᱦᱟᱸ ᱛᱤᱱᱟᱹᱜ ᱜᱮ ᱪᱮᱴᱮᱫᱤᱭᱟᱹ ᱠᱚ ᱢᱮᱱᱟᱜ ᱟᱠᱟᱫ ᱯᱮ, ᱟᱪᱮᱫ ᱟᱪᱮᱛᱟᱹᱱᱤ ᱠᱚ, ᱩᱱᱠᱩ ᱦᱚᱸ ᱡᱟᱦᱟᱸ ᱥᱤᱛᱩᱝ ᱞᱚᱞᱚ ᱛᱩᱞᱩᱡ ᱯᱮ ᱥᱮᱴᱮᱨ ᱟᱠᱟᱱ ᱜᱮᱭᱟ ᱟᱨ ᱯᱮ ᱚᱞᱚᱜ ᱠᱟᱱ ᱜᱮᱭᱟ, ᱱᱤᱱᱟᱹᱜ ᱫᱷᱟᱹᱵᱤᱡ ᱯᱮ ᱫᱩᱲᱩᱵ ᱟᱠᱟᱱ ᱜᱮᱭᱟ, ᱚᱱᱟ ᱞᱟᱹᱜᱤᱫ ᱛᱮ ᱥᱟᱭ ᱥᱟᱨᱦᱟᱣ᱾ ᱟᱫᱚ ᱵᱮᱥᱤ ᱚᱱᱟ ᱤᱧ ᱵᱟᱹᱧ ᱜᱟᱞᱢᱟᱨᱟᱣ ᱠᱟᱱᱟ᱾ ᱡᱟᱦᱟᱸ ᱛᱤᱱᱟᱹᱜ ᱥᱟᱛᱟᱢ ᱠᱤᱱ ᱞᱟᱹᱭ ᱟᱠᱟᱫ ᱞᱤᱧᱟ, ᱤᱱᱟᱹ ᱠᱷᱟᱴᱚ ᱛᱤᱧ ᱞᱟᱹᱭᱟ᱾ ᱟᱵᱚ ᱫᱚ ᱢᱤᱫᱴᱟᱝ ᱜᱮ ᱡᱚᱥ, ᱚᱞ ᱪᱤᱠᱤ ᱵᱚᱱ ᱚᱞᱚᱜᱼᱟ᱾ ᱟᱵᱚ ᱫᱚ ᱢᱤᱫᱴᱟᱝ ᱜᱮ ᱡᱚᱥ, ᱚᱞ ᱪᱤᱠᱤ ᱵᱚᱱ ᱚᱞᱚᱜᱼᱟ᱾ ᱥᱟᱱᱛᱟᱲ ᱵᱮᱜᱚᱨ ᱮᱴᱟᱜ ᱠᱟᱥᱴ ᱠᱚ ᱚᱠᱚᱭ ᱱᱚᱰᱮ ᱢᱮᱱᱟᱜ ᱯᱮ ᱛᱟᱵᱚᱱᱟ? ᱞᱟᱲᱠᱟ, ᱢᱩᱸᱰᱟᱹ, ᱥᱩᱸᱰᱤ, ᱚᱱᱠᱟ? ᱵᱟᱝᱜᱮ, ᱵᱟᱹᱱᱩᱜ ᱯᱮᱭᱟ? ᱢᱮᱱᱟᱜ ᱠᱚᱣᱟ᱾ ᱱᱚᱣᱟ ᱛᱤᱨᱤᱝ ᱵᱞᱚᱠ ᱩᱱᱟᱹᱜ ᱥᱚᱠᱛᱚᱧ ᱥᱟᱨᱦᱟᱣᱟ, ᱤᱧ ᱦᱚᱸ ᱱᱚᱛᱮ ᱨᱤᱧ ᱤᱛᱩᱱ ᱠᱚ ᱛᱟᱦᱮᱸᱫ, ᱚᱞ ᱦᱚᱪᱚ ᱠᱚ ᱛᱟᱦᱮᱸᱫ ᱤᱧ᱾ ᱱᱚᱣᱟ ᱵᱞᱚᱠ ᱨᱮ ᱡᱟᱹᱛᱤ ᱵᱟᱭ ᱵᱟᱪᱷᱟᱣᱟ, ᱞᱟᱲᱠᱟ, ᱥᱩᱸᱰᱤ, ᱢᱩᱸᱰᱟᱹ, ᱥᱟᱱᱟᱢ ᱠᱚ ᱦᱤᱡᱩᱜ ᱛᱟᱦᱮᱸᱫ ᱚᱞ ᱪᱤᱠᱤ ᱛᱮ ᱚᱞᱚᱜ᱾ ᱤᱧ ᱠᱞᱟᱥ ᱠᱚ ᱛᱟᱦᱮᱸᱫ ᱠᱩᱯᱲᱤ ᱨᱮ, ᱛᱮᱦᱮᱧ ᱠᱷᱚᱱᱟᱜ 20 ᱵᱚᱨᱥᱚ ᱢᱟᱲᱟᱝ ᱨᱮᱭᱟᱜ ᱠᱟᱛᱷᱟ᱾ ᱛᱚ ᱱᱚᱣᱟ ᱫᱚ ᱱᱚᱣᱟ ᱠᱷᱟᱹᱛᱤᱨ ᱱᱤᱛᱚᱜ ᱫᱚ ᱟᱵᱚ ᱚᱞ ᱪᱤᱠᱤ ᱡᱟᱦᱟᱸ ᱞᱮᱠᱟ ᱛᱮᱵᱚᱱ 100 ᱥᱮᱨᱢᱟ ᱯᱩᱨᱟᱹᱣ ᱛᱮ ᱡᱟᱦᱟᱸ ᱞᱮᱠᱟ ᱛᱮᱵᱚᱱ ᱥᱮᱪᱮᱫᱚᱜ ᱢᱟ, ᱚᱞ ᱪᱤᱠᱤ ᱛᱮᱵᱚᱱ ᱥᱮᱪᱮᱫ ᱞᱮᱱᱠᱷᱟᱱ ᱟᱵᱚ ᱪᱮᱫ ᱵᱟᱹᱱᱩᱜᱼᱟ ᱚᱱᱟ ᱵᱚᱱ ᱧᱟᱢᱟ, ᱪᱮᱫ ᱵᱟᱭ ᱧᱮᱞ ᱧᱟᱢᱚᱜ ᱠᱟᱱᱟ ᱚᱱᱟ ᱵᱚᱱ ᱧᱮᱞ ᱧᱟᱢᱟ, ᱚᱠᱚᱭ ᱠᱚᱠᱚ ᱟᱵᱚᱨᱮᱱ ᱠᱟᱱᱟ ᱚᱱᱟ ᱠᱚ ᱴᱷᱤᱠᱟᱹ ᱵᱚᱱᱟ, ᱚᱱᱟ ᱠᱚᱵᱚᱱ ᱴᱷᱤᱠᱟᱹ ᱠᱚᱣᱟ᱾ ᱤᱧ ᱡᱟᱦᱟᱸ ᱡᱚᱦᱚᱜ ᱚᱞ ᱪᱤᱠᱤᱧ ᱚᱞᱚᱜ ᱛᱟᱦᱮᱸᱫ, ᱥᱚᱠᱛᱚᱧ ᱥᱟᱨᱦᱟᱣᱮᱭᱟ᱾ ᱦᱚᱲ ᱢᱟ ᱤᱧ ᱫᱚᱠᱚ ᱵᱟᱲᱟᱭ ᱠᱟᱫᱟ ᱡᱮ ᱵᱟᱝᱟ, ᱱᱤᱛᱚᱜ ᱦᱚᱸ ᱩᱱᱤ ᱤᱧᱟᱹᱜ ᱚᱱᱛᱚᱨ ᱡᱤᱣᱤ ᱡᱟᱯᱟᱜ ᱨᱮ ᱜᱩᱨᱞᱟᱹᱣ ᱜᱷᱟᱴᱟᱜ ᱠᱟᱱᱟᱭ᱾ ᱩᱱᱤ ᱱᱚᱜᱼᱚᱭ 6 ᱪᱟᱸᱫᱚ ᱦᱩᱭᱩᱜ ᱠᱟᱱᱟᱭ ᱵᱚᱸᱜᱟᱭ ᱫᱤᱥᱚᱢ ᱟᱠᱟᱱᱟ᱾ ᱩᱱᱤᱭᱟᱜ ᱧᱩᱛᱩᱢ ᱦᱩᱭᱩᱜ ᱠᱟᱱᱟ ᱡᱚᱭ ᱱᱟᱨᱟᱭᱚᱬ ᱫᱟᱥ᱾ ᱩᱱᱤ ᱫᱚ ᱢᱤᱫᱴᱟᱝ ᱵᱟᱵᱽᱲᱮ ᱠᱟᱱᱟᱭ, ᱠᱚᱴᱚᱠ ᱥᱮᱫ ᱨᱤᱡ ᱠᱟᱱᱟᱭ᱾ ᱡᱟᱦᱟᱸ ᱡᱚᱦᱚᱜ ᱤᱧ ᱚᱱᱩᱜᱩᱞ ᱥᱮᱫ ᱨᱤᱧ ᱚᱞᱚᱜ ᱛᱟᱦᱮᱸᱫ, ᱪᱚᱢᱯᱚᱛᱤ ᱢᱩᱱᱰᱟ ᱠᱚ ᱢᱮᱛᱟᱜᱼᱟ, ᱚᱸᱰᱮ ᱦᱳᱥᱴᱮᱞ ᱨᱤᱧ ᱛᱟᱦᱮᱸ ᱠᱟᱱᱟ᱾ ᱚᱱᱟ ᱦᱳᱥᱴᱮᱞ ᱨᱮ ᱡᱟᱦᱟᱸ ᱛᱤᱱᱟᱹᱜ ᱜᱮ ᱥᱟᱱᱛᱟᱲ ᱜᱤᱫᱽᱨᱟᱹ ᱞᱮ ᱛᱟᱦᱮᱸ ᱠᱟᱱ, ᱡᱟᱦᱟᱸᱭ ᱜᱤᱫᱽᱨᱟᱹ ᱚᱞ ᱪᱤᱠᱤ ᱛᱮ ᱵᱟᱭ ᱚᱞᱚᱜᱼᱟ, ᱯᱨᱚᱛᱮᱠ ᱥᱟᱱᱰᱮ ᱚᱸᱰᱮ ᱥᱠᱩᱞ ᱨᱮᱜᱮ ᱢᱤᱫᱴᱟᱝ ᱢᱟᱥᱴᱟᱨ ᱫᱚᱦᱚ ᱞᱮᱫᱮᱭᱟᱭ᱾ ᱩᱱᱤ ᱫᱚ ᱵᱟᱵᱽᱲᱮ ᱢᱟᱥᱴᱟᱨ ᱠᱟᱱᱟ, ᱦᱮᱰ ᱢᱟᱥᱴᱟᱨ ᱠᱟᱱ ᱛᱟᱦᱮᱸᱱᱮ᱾ ᱩᱱᱤ ᱫᱚᱨᱢᱟᱭ ᱮᱢᱟᱭ ᱛᱟᱦᱮᱸᱫ᱾ ᱡᱟᱦᱟᱸᱭ ᱥᱟᱱᱛᱟᱲ ᱜᱤᱫᱽᱨᱟᱹ ᱚᱞᱪᱤᱠᱤ ᱛᱮ ᱵᱟᱭ ᱚᱞᱚᱜᱼᱟ, ᱯᱨᱚᱛᱮᱠ ᱥᱟᱱᱰᱮ ᱩᱱᱤᱭᱟᱜ ᱫᱚ ᱥᱟᱱᱰᱮ ᱢᱟᱱᱮ ᱨᱚᱵᱤᱵᱟᱨ ᱦᱤᱞᱳᱜ ᱫᱚ ᱟᱹᱭᱩᱵ ᱡᱚᱦᱚᱜ ᱢᱤᱞ ᱵᱚᱱᱫ ᱛᱟᱭ᱾ ᱩᱱᱤ ᱫᱚ ᱢᱟᱱᱮ ᱩᱱᱤᱭᱟᱜ ᱫᱚ ᱫᱟᱠᱟ ᱫᱚ ᱟᱫᱚ ᱵᱟᱝᱜᱮ᱾ ᱤᱱᱟᱹ ᱟᱢ ᱪᱮᱫᱟᱜ ᱚᱞᱪᱤᱠᱤ ᱛᱮ ᱵᱟᱢ ᱚᱞ ᱞᱮᱜᱼᱟ? ᱟᱢᱟᱜ ᱡᱟᱹᱛᱤ ᱠᱟᱱᱟ, ᱟᱢᱟᱜ ᱫᱷᱚᱨᱚᱢ ᱠᱟᱱᱟ, ᱟᱢᱟᱜ ᱥᱟᱶᱛᱟ ᱠᱟᱱᱟ, ᱟᱯᱮ ᱯᱮ ᱜᱚᱨᱚᱵᱽ ᱞᱟᱹᱠᱛᱤ ᱠᱟᱱᱟ, ᱟᱯᱮᱭᱟᱜ ᱫᱚ ᱚᱞᱪᱤᱠᱤ ᱢᱮᱱᱟᱜᱼᱟ, ᱟᱢ ᱫᱚ ᱜᱚᱨᱚᱵᱽ ᱠᱟᱛᱮᱢ ᱢᱮᱱᱟ, ᱤᱧᱟᱹᱜ ᱚᱞ ᱢᱮᱱᱟᱜᱼᱟ, ᱤᱧᱟᱹᱜ ᱨᱚᱲ ᱢᱮᱱᱟᱜᱼᱟ, ᱤᱧᱟᱹᱜ ᱥᱟᱶᱛᱟ ᱢᱮᱱᱟᱜᱼᱟ᱾ ᱩᱱᱤ ᱚᱱᱠᱟᱱ ᱢᱟᱥᱴᱟᱨ ᱛᱟᱦᱮᱸ ᱠᱟᱱ ᱛᱟᱦᱮᱸᱫ᱾ ᱡᱚᱭ ᱱᱟᱨᱟᱭᱚᱬ ᱫᱟᱥ ᱟᱹᱰᱤ ᱫᱤᱱᱮ ᱵᱟᱧᱪᱟᱣ ᱞᱮᱱᱟ, 1 ᱵᱚᱪᱷᱚᱨ ᱠᱷᱚᱱ 90 ᱥᱟᱞ᱾ ᱩᱱᱤ ᱴᱷᱮᱱ ᱠᱷᱚᱱᱟᱜ ᱤᱧᱟᱹᱜ ᱩᱫᱽᱜᱟᱹᱣ ᱫᱤᱧ ᱛᱟᱦᱮᱸᱫ ᱚᱞᱪᱤᱠᱤ ᱚᱞᱚᱜ᱾ ᱛᱟᱯᱚᱨᱮ ᱚᱱᱚᱞᱤᱭᱟᱹ, ᱢᱟᱱᱮ ᱯᱚᱛᱚᱵ ᱯᱩᱛᱷᱤ ᱚᱞ ᱦᱚᱸ ᱩᱱᱤ ᱴᱷᱮᱱ ᱠᱷᱚᱱ ᱜᱮ ᱩᱫᱽᱜᱟᱹᱣ ᱞᱮᱫ ᱛᱟᱦᱮᱸᱱᱮ᱾ ᱟᱞᱮ ᱯᱚᱛᱨᱤᱠᱟ ᱞᱮ ᱪᱷᱟᱯᱟᱭ ᱛᱟᱦᱮᱸᱫ, ᱪᱷᱟᱯᱟ ᱦᱚᱪᱚ ᱞᱮ ᱛᱟᱦᱮᱸᱱᱮ ᱪᱟᱸᱫᱚ ᱯᱤᱪᱷᱤ᱾ ᱯᱚᱛᱨᱤᱠᱟ ᱞᱮ ᱪᱷᱟᱯᱟᱭᱟ, ᱜᱤᱫᱽᱨᱟᱹ ᱠᱚᱣᱟᱜ, ᱜᱤᱫᱽᱨᱟᱹ ᱟᱲᱟᱝ᱾ ᱜᱤᱫᱽᱨᱟᱹ ᱟᱲᱟᱝ, ᱚᱱᱟ ᱯᱚᱛᱨᱤᱠᱟ ᱧᱩᱛᱩᱢ ᱛᱟᱦᱮᱸ ᱠᱟᱱᱟ᱾ ᱡᱚᱛᱚ ᱦᱚᱲ ᱚᱞ ᱯᱮ, ᱥᱮᱨᱮᱧ ᱵᱟᱝᱠᱷᱟᱱ ᱡᱟᱦᱟᱱᱟᱜ ᱜᱮ ᱚᱱᱚᱞ, ᱡᱟᱦᱟᱱᱟᱜ ᱜᱮ ᱚᱞ ᱯᱮ ᱚᱱᱠᱟ᱾ ᱛᱚ ᱩᱱ ᱡᱚᱠᱷᱚᱱ ᱠᱷᱚᱱ ᱜᱮ ᱚᱱᱚᱞᱤᱭᱟᱹᱧ ᱪᱮᱫ ᱮᱱᱛᱮ, ᱟᱫᱚ ᱥᱳᱥᱟᱞ ᱥᱮᱫ ᱤᱧ ᱚᱞ ᱠᱮᱜᱼᱟ, ᱵᱟᱨᱭᱟ ᱯᱚᱛᱚᱵ ᱫᱚ ᱤᱧᱟᱹᱜ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱤᱧᱟᱹᱜ ᱠᱳᱨᱥ ᱨᱮᱠᱚ ᱯᱟᱲᱦᱟᱜ ᱠᱟᱱᱟ, ᱚᱱᱟ ᱤᱧᱟᱹᱜ ᱵᱳᱭ ᱛᱮᱠᱚ ᱯᱤᱡᱤᱭᱮᱜᱼᱟ᱾ ᱤᱧ ᱫᱚ ᱱᱚᱣᱟ ᱜᱮ ᱚᱱᱟ ᱞᱟᱹᱞᱟᱹᱭ ᱥᱟᱱᱟᱧ ᱠᱟᱱ ᱫᱚ, ᱚᱞ ᱪᱤᱠᱤ ᱨᱮ ᱡᱚᱛᱚ ᱩᱱᱤ ᱮᱴᱟᱜ ᱡᱟᱹᱛᱤ ᱠᱟᱱᱟᱭ, ᱵᱟᱵᱽᱲᱮ ᱠᱟᱱᱟᱭ, ᱥᱟᱱᱛᱟᱲ ᱨᱚᱲᱮ ᱪᱮᱫ ᱠᱮᱜᱼᱟ, ᱩᱱᱤ ᱡᱚᱠᱷᱚᱱ ᱟᱵᱚᱣᱟᱜ ᱛᱮ ᱤᱢᱯᱨᱮᱥ ᱮᱱᱟᱭ, ᱥᱟᱱᱛᱟᱲᱟᱜ ᱫᱷᱚᱨᱚᱢ ᱪᱮᱫ ᱠᱟᱱᱟ, ᱥᱟᱨᱱᱟ ᱫᱷᱚᱨᱚᱢ ᱨᱮ ᱛᱤᱱᱟᱹᱜ ᱜᱟᱵᱮ ᱢᱮᱱᱟᱜᱼᱟ, ᱚᱞ ᱪᱤᱠᱤ ᱨᱮ ᱛᱤᱱᱟᱹᱜ ᱜᱟᱵᱮ ᱢᱮᱱᱟᱜᱼᱟ, ᱱᱩᱠᱩᱣᱟᱜ ᱨᱚᱲ ᱨᱮ ᱛᱤᱱᱟᱹᱜ ᱜᱟᱵᱮ ᱢᱮᱱᱟᱜᱼᱟ, ᱩᱱᱤ ᱤᱢᱯᱨᱮᱥ ᱮᱱᱟᱭ, ᱩᱱᱤ ᱜᱚᱴᱟᱭ ᱪᱷᱟᱨᱟᱣ ᱠᱮᱜᱼᱟ ᱚᱱᱛᱮ ᱟᱠᱚ ᱮᱨᱤᱭᱟ ᱠᱚ ᱟᱨ ᱟᱞᱮ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ᱾ ᱟᱨ ᱟᱡ ᱥᱠᱩᱞᱮ ᱵᱮᱱᱟᱣ ᱞᱮᱫ ᱛᱟᱦᱮᱸᱫ 15ᱴᱤ ᱥᱠᱩᱞ, ᱯᱨᱚᱛᱮᱠ ᱥᱠᱩᱞ ᱪᱟᱞᱟᱣ ᱠᱟᱛᱮ ᱱᱚᱣᱟ ᱫᱚ ᱟᱹᱫᱤᱵᱟᱹᱥᱤ ᱚᱞ ᱠᱟᱱᱟ, ᱱᱤᱦᱟᱹᱛᱤ ᱯᱮ ᱪᱮᱫᱚᱜᱼᱟ, ᱚᱱᱠᱟ ᱟᱡ ᱱᱤᱡᱮ ᱵᱮᱱᱟᱣ ᱞᱮᱫᱟᱭ᱾ ᱱᱤᱛᱚᱜ ᱫᱚ ᱥᱚᱨᱠᱟᱨᱤᱭᱮᱱᱟ ᱚᱱᱟ ᱥᱠᱩᱞ ᱫᱚ᱾ ᱚᱱᱟ ᱥᱠᱩᱞ ᱠᱚᱨᱮ ᱫᱚ, ᱚᱱᱟ ᱥᱠᱩᱞ ᱨᱮ ᱚᱞᱪᱤᱠᱤ ᱚᱞ ᱦᱚᱪᱚᱭᱮᱫ ᱠᱚ ᱛᱟᱦᱮᱸᱫ᱾ ᱤᱧ ᱫᱚ ᱱᱚᱣᱟ ᱜᱮ ᱢᱮᱱ ᱥᱟᱱᱟᱧ ᱠᱟᱱᱟ, ᱟᱵᱚ ᱛᱮᱦᱮᱧ ᱚᱞ ᱪᱤᱠᱤ ᱚᱞᱚᱜ ᱵᱚᱱ ᱦᱮᱡ ᱟᱠᱟᱱᱟ, ᱟᱵᱚ ᱵᱚᱱ ᱪᱮᱫ ᱢᱟ᱾ ᱦᱟᱸᱰᱮ ᱫᱷᱚᱨᱚᱢᱰᱤ ᱤᱛᱩᱱ ᱟᱥᱲᱟ ᱨᱮᱧ ᱦᱮᱡ ᱞᱮᱱ ᱡᱚᱠᱷᱚᱱ ᱚᱠᱚᱭ ᱠᱚᱯᱮ ᱛᱟᱦᱮᱸ ᱠᱟᱱᱟ, ᱛᱤ ᱛᱩᱞ ᱯᱮᱥᱮ᱾ ᱛᱟᱦᱮᱸ ᱠᱟᱱᱟ ᱯᱮ᱾ ᱮᱱᱠᱷᱟᱱ ᱢᱟᱧ ᱞᱟᱹᱭᱟᱫ ᱯᱮ ᱛᱟᱦᱮᱸᱫ ᱯᱮᱭᱟ ᱥᱩᱛᱨᱚ, ᱯᱮᱭᱟ ᱯᱷᱚᱨᱢᱩᱞᱟ᱾ ᱚᱱᱟ ᱟᱞᱮ ᱠᱚ ᱪᱮᱫᱟᱜ ᱞᱮ ᱛᱟᱦᱮᱸᱱ? ᱟᱞᱮ ᱪᱮᱫᱟᱜ ᱞᱮ ᱛᱟᱦᱮᱸᱱ? ᱵᱚᱦᱚᱲᱫᱟ ᱨᱤᱱᱤᱡ ᱰᱚᱠᱴᱚᱨ ᱦᱩᱡᱩᱨᱟᱢ ᱢᱩᱨᱢᱩ, ᱩᱱᱤ ᱟᱞᱮᱭᱤᱡ ᱥᱟᱨ ᱠᱟᱱ ᱛᱟᱦᱮᱸᱱᱮ᱾ ᱩᱱᱤ ᱪᱮᱫᱟᱜ ᱞᱮ ᱛᱟᱦᱮᱸᱱᱮ? ᱯᱮᱭᱟ ᱡᱤᱱᱤᱥ, ᱪᱮᱯᱮᱫ ᱟᱵᱚᱱ, ᱪᱮᱫ ᱟᱵᱚᱱ, ᱪᱮᱫ ᱠᱚᱣᱟ ᱵᱚᱱ᱾ ᱛᱮᱦᱮᱧ ᱟᱵᱚ ᱱᱚᱰᱮ ᱵᱚᱱ ᱪᱮᱯᱮᱫ ᱮᱱᱟ, ᱟᱵᱚ ᱵᱚᱱ ᱪᱮᱯᱮᱫ ᱮᱱᱟ, ᱟᱨ ᱦᱚᱲ ᱦᱚᱲ ᱯᱮ ᱪᱮᱫ ᱠᱮᱜᱼᱟ, ᱚᱲᱟᱜ ᱛᱮᱯᱮ ᱪᱟᱞᱟᱣ ᱮᱱᱟ, ᱛᱟᱯᱚᱨᱮ ᱟᱨ ᱟᱯᱟᱱ ᱟᱹᱯᱤᱱ ᱪᱮᱫ ᱠᱟᱛᱮ ᱟᱨ ᱵᱚᱱ ᱪᱮᱫ ᱠᱚᱣᱟ ᱦᱚᱲ ᱦᱚᱲ᱾ ᱜᱚᱢᱠᱮ ᱛᱤᱧ ᱞᱟᱹᱭ ᱠᱮᱫ ᱯᱨᱟᱭ 10 ᱡᱚᱱ ᱠᱟᱛᱮ ᱵᱚᱱ ᱦᱤᱡᱩᱜᱼᱟ, ᱩᱱᱠᱩ 10 ᱡᱚᱱ ᱟᱯᱮ ᱯᱮ ᱪᱮᱫ ᱟᱠᱚᱣᱟ ᱠᱷᱟᱱ ᱜᱮ ᱟᱯᱮ ᱜᱩᱨᱩ ᱜᱚᱢᱠᱮ ᱟᱯᱮ ᱚᱢᱚᱝ ᱮ ᱪᱟᱞ ᱟᱯᱮᱭᱟ, ᱵᱚᱨᱚᱭ ᱪᱟᱞ ᱟᱯᱮᱭᱟ, ᱛᱷᱩᱢ ᱮ ᱪᱟᱞ ᱟᱯᱮᱭᱟ᱾ ᱚᱱᱟ ᱫᱚ ᱟᱞᱮ ᱞᱮ ᱧᱟᱢ ᱟᱠᱟᱫᱼᱟ, ᱟᱞᱮ ᱞᱮ ᱴᱷᱤᱠᱟᱹ ᱟᱠᱟᱫᱼᱟ᱾ ᱠᱞᱟᱥ 5 ᱠᱷᱚᱱᱟᱜ ᱚᱞ ᱪᱤᱠᱤ ᱜᱮ, ᱚᱞ ᱪᱤᱠᱤ ᱜᱮ, ᱚᱞ ᱪᱤᱠᱤ ᱜᱮ, ᱚᱞ ᱪᱤᱠᱤ ᱜᱮ᱾ ᱵᱟᱞᱮ ᱪᱟᱹᱠᱨᱤ ᱱᱩᱠᱨᱤ ᱨᱮᱦᱚᱸ ᱟᱞᱮ ᱱᱟᱯᱟᱭ ᱨᱮ ᱢᱮᱱᱟᱜ ᱟᱠᱟᱫ ᱞᱮᱭᱟ᱾ ᱪᱟᱹᱠᱨᱤ ᱱᱩᱠᱨᱤ ᱦᱚᱲ ᱠᱚ ᱞᱮᱠᱟ ᱟᱵᱚ ᱥᱟᱢᱟᱝ ᱨᱮ ᱛᱤᱸᱜᱩ ᱫᱩᱲᱩᱵ ᱫᱟᱲᱮᱭᱟᱜ ᱠᱟᱱ ᱜᱮᱭᱟ᱾ ᱤᱧ ᱫᱚ ᱱᱚᱣᱟ ᱜᱮ ᱢᱮᱢᱮᱱ ᱥᱟᱱᱟᱧ ᱠᱟᱱᱟ, ᱚᱞ ᱪᱤᱠᱤ ᱨᱮ ᱡᱚᱛᱚᱣᱟᱜ ᱧᱟᱢᱚᱜᱼᱟ᱾ ᱛᱮᱦᱮᱧ ᱟᱯᱮ ᱪᱮᱫᱟᱜ ᱯᱮ ᱪᱩᱲᱤᱜ ᱠᱟᱱᱟ? ᱚᱞ ᱪᱤᱠᱤ ᱨᱮ ᱢᱮᱱᱟᱜᱼᱟ᱾ ᱟᱯᱮ ᱪᱮᱫᱟᱜ ᱠᱩᱲᱤ ᱦᱚᱯᱚᱱ ᱪᱮᱫᱟᱜ ᱠᱚ ᱢᱟᱞᱟᱜᱼᱟ? ᱚᱞ ᱪᱤᱠᱤ ᱨᱮ ᱢᱮᱱᱟᱜᱼᱟ᱾ ᱠᱚᱲᱟ ᱦᱚᱯᱚᱱ ᱪᱮᱫᱟᱜ ᱠᱚ ᱥᱤᱠᱷᱟᱹᱜᱼᱟ? ᱚᱞ ᱪᱤᱠᱤ ᱨᱮ ᱢᱮᱱᱟᱜᱼᱟ᱾ ᱠᱚᱲᱟ ᱦᱚᱯᱚᱱ, ᱠᱩᱲᱤ ᱦᱚᱯᱚᱱ ᱪᱮᱫᱟᱜ ᱱᱚᱝᱠᱟ ᱵᱚᱱ ᱵᱟᱸᱫᱮᱜᱼᱟ? ᱚᱞ ᱪᱤᱠᱤ ᱨᱮ ᱢᱮᱱᱟᱜᱼᱟ᱾ ᱵᱟᱦᱟ ᱡᱚᱦᱚᱜ ᱪᱮᱫ ᱠᱷᱟᱹᱛᱤᱨ ᱡᱚᱡᱚᱢ ᱥᱮᱫ ᱵᱚᱱ ᱜᱚᱜᱚᱜᱚᱜᱼᱟ? ᱚᱱᱟ ᱦᱚᱸ ᱚᱞ ᱪᱤᱠᱤ ᱨᱮ ᱢᱮᱱᱟᱜᱼᱟ᱾ ᱚᱠᱟ ᱯᱟᱹᱨᱤᱥ ᱨᱮ ᱚᱠᱟ ᱞᱮᱠᱟ ᱵᱟᱦᱟ, ᱪᱮᱫ ᱠᱚ ᱢᱮᱛᱟᱜᱼᱟ, ᱪᱩᱢᱟᱹᱲᱟ ᱥᱮᱨᱮᱧ ᱢᱮᱱᱟᱜᱼᱟ, ᱚᱱᱟ ᱦᱚᱸ ᱚᱞ ᱪᱤᱠᱤ ᱨᱮ ᱢᱮᱱᱟᱜᱼᱟ᱾ ᱚᱞ ᱪᱤᱠᱤ ᱨᱮ ᱡᱚᱛᱚᱣᱟᱜ ᱢᱮᱱᱟᱜᱼᱟ, ᱫᱤᱠᱩ ᱛᱮ ᱚᱞ ᱨᱮ ᱚᱱᱟ ᱵᱟᱭ ᱧᱟᱢᱚᱜᱼᱟ᱾ ᱡᱩᱫᱤ ᱫᱤᱠᱩ ᱛᱮᱜᱮ ᱵᱚᱱ ᱚᱞᱚᱜᱼᱟ, ᱚᱞ ᱪᱤᱠᱤ ᱛᱮ ᱵᱟᱵᱚᱱ ᱚᱞᱚᱜᱼᱟ, ᱮᱱᱠᱷᱟᱱ ᱟᱵᱚᱣᱟᱜ ᱥᱟᱶᱛᱟ, ᱥᱮᱨᱣᱟ, ᱞᱟᱭᱼᱞᱟᱠᱪᱟᱨ ᱡᱚᱛᱚ ᱵᱚᱱ ᱟᱫ ᱪᱟᱵᱟ ᱩᱛᱟᱹᱨᱟ᱾ ᱦᱚᱞᱟ ᱢᱤᱫᱴᱟᱝ ᱤᱱᱴᱟᱨᱵᱷᱤᱭᱩ ᱧᱮᱞᱮᱫ ᱛᱟᱦᱮᱸᱫ, ᱚᱸᱰᱮ ᱢᱤᱫᱴᱟᱝ ᱠᱩᱲᱤ ᱜᱤᱫᱽᱨᱟᱹ ᱠᱚ ᱤᱱᱴᱟᱨᱵᱷᱤᱭᱩ ᱠᱟᱱᱟ, ᱢᱮᱛᱟᱭ ᱠᱟᱱᱟ ᱠᱚ, "ᱟᱢᱟᱜ ᱧᱩᱛᱩᱢ ᱪᱮᱫ?" ᱞᱟᱹᱭ ᱠᱮᱜᱼᱟᱭ ᱱᱚᱣᱟ ᱱᱚᱣᱟ᱾ ᱛᱟᱯᱚᱨᱮ ᱫᱚ ᱞᱟᱹᱭ ᱯᱚᱨᱮ, ᱞᱟᱹᱭ ᱯᱚᱨᱮ, ᱛᱟᱭᱚᱢ ᱞᱟᱥᱴ ᱨᱮ ᱱᱚᱣᱟ ᱢᱮᱱ ᱠᱮᱜᱼᱟ, "I don't know Santal language." ᱚᱱᱠᱟᱭ ᱢᱮᱱ ᱠᱮᱜᱼᱟ᱾ ᱞᱟᱥᱴ ᱨᱮ ᱚᱱᱠᱟ ᱩᱱᱤ ᱥᱟᱱᱛᱟᱲ ᱜᱤᱫᱽᱨᱟᱹᱭ ᱢᱮᱱ ᱠᱮᱜᱼᱟ, "I don't know Santal language." ᱮᱱᱠᱷᱟᱱ ᱡᱟᱦᱟᱸ ᱨᱮ ᱢᱳᱵᱟᱭᱤᱞ ᱤᱧ ᱧᱮᱞ ᱠᱟᱱ ᱛᱟᱦᱮᱸᱫ, ᱢᱳᱵᱟᱭᱤᱞ ᱛᱟᱣᱟᱜ ᱯᱚᱥᱟᱜ ᱟᱹᱧ ᱛᱮ ᱤᱧ ᱜᱮ ᱠᱩᱴᱟᱹᱢᱚᱜ ᱤᱧ ᱩᱭᱦᱟᱹᱨ ᱠᱮᱜᱼᱟ᱾ ᱢᱟᱱᱮ ᱩᱱᱤ ᱟᱡ ᱵᱟᱭ ᱴᱷᱤᱠᱟᱹ ᱫᱟᱲᱮᱭᱟᱜ ᱠᱟᱱᱟ ᱟᱡᱟᱜ ᱨᱚᱲ ᱪᱮᱫ ᱠᱟᱱᱟ ᱟᱨ ᱟᱡ ᱚᱠᱚᱭ ᱠᱟᱱᱟ ᱚᱱᱟ ᱵᱟᱭ ᱵᱟᱲᱟᱭᱟ᱾ ᱛᱚ ᱱᱚᱣᱟ ᱠᱷᱚᱱᱟᱜ ᱯᱩᱨᱟᱹ ᱵᱟᱧᱪᱟᱣ ᱨᱮ ᱛᱟᱦᱮᱱ ᱞᱟᱹᱜᱤᱫ ᱟᱵᱚ ᱚᱞᱪᱤᱠᱤ ᱛᱮ ᱚᱞᱚᱜ ᱛᱮ ᱦᱩᱭ ᱟᱵᱚᱱᱟ᱾ ᱡᱩᱫᱤ ᱵᱟᱵᱚᱱ ᱚᱞᱚᱜᱼᱟ, ᱮᱱᱠᱷᱟᱱ ᱫᱚᱵᱚᱱ ᱵᱤᱴᱞᱟᱹᱦᱟᱜᱼᱟ᱾ ᱵᱤᱴᱞᱟᱹᱦᱟ ᱫᱚ ᱩᱱᱠᱩ ᱠᱚ ᱢᱮᱛᱟ ᱠᱚᱣᱟ ᱡᱟᱦᱟᱸᱭ ᱪᱮ ᱮᱴᱟᱜ ᱫᱷᱚᱨᱚᱢ, ᱢᱟᱱᱮ ᱱᱤᱡᱮᱨᱟᱜ ᱫᱷᱚᱨᱚᱢ ᱠᱷᱚᱱᱮ ᱥᱟᱦᱟ ᱠᱚᱣᱟ, ᱱᱤᱡᱮᱨᱟᱜ ᱡᱟᱹᱛᱤ ᱠᱷᱚᱱᱮ ᱥᱟᱦᱟᱜᱼᱟ, ᱱᱤᱡᱮᱨᱟᱜ ᱞᱟᱭ ᱞᱟᱠᱪᱟᱨ ᱠᱷᱚᱱᱮ ᱥᱟᱦᱟᱜᱼᱟ, ᱡᱚᱛᱚᱣᱟᱜ ᱠᱷᱚᱱᱮ ᱥᱟᱦᱟᱜᱼᱟ, ᱟᱫ ᱪᱟᱵᱟ ᱩᱛᱟᱹᱨᱚᱜᱼᱟᱭ᱾ ᱛᱟᱭᱚᱢ ᱫᱚ ᱢᱤᱫᱴᱟᱝ ᱜᱮ ᱧᱮᱞ ᱧᱟᱢᱟᱭ, ᱤᱧ ᱫᱚᱧ ᱟᱹᱫᱤᱵᱟᱹᱥᱤ ᱠᱟᱱᱟ᱾ ᱤᱱᱟᱹᱜᱮ ᱧᱮᱞ ᱧᱟᱢᱟᱭ᱾ ᱟᱹᱫᱤᱵᱟᱹᱥᱤ ᱫᱚ ᱟᱹᱰᱤ ᱜᱟᱱ ᱢᱮᱱᱟᱜ ᱟᱠᱟᱫ ᱵᱚᱱᱟ᱾ ᱩᱱᱤ ᱫᱚ ᱵᱤᱴᱞᱟᱹᱦᱟ ᱠᱚ ᱢᱮᱛᱟᱭᱟ᱾ ᱟᱵᱚ ᱟᱹᱛᱩ ᱨᱮᱱ ᱦᱚᱲ ᱵᱤᱴᱞᱟᱹᱦᱟ ᱞᱮᱱᱠᱷᱟᱱ, ᱠᱩᱲᱤ ᱵᱤᱴᱞᱟᱹᱦᱟ ᱞᱮᱱᱠᱷᱟᱱ ᱩᱱᱤ ᱠᱚ ᱡᱚᱢ ᱡᱟᱹᱛᱤᱭᱮᱭᱟ, ᱠᱚᱲᱟ ᱵᱤᱴᱞᱟᱹ ᱞᱮᱱᱠᱷᱟᱱ ᱩᱱᱤ ᱠᱚ ᱡᱚᱢ ᱡᱟᱹᱛᱤᱭᱮᱭᱟ᱾ ᱱᱚᱜᱼᱚ ᱱᱟ ᱠᱚ ᱟᱵᱚ ᱪᱮᱫᱚᱜ ᱛᱮ ᱦᱩᱭᱩᱜ ᱟᱵᱚᱱᱟ, ᱟᱨ ᱵᱟᱝᱠᱷᱟᱱ ᱟᱵᱚ ᱫᱚᱵᱚᱱ ᱟᱫᱚᱜᱼᱟ, ᱟᱫ ᱞᱮᱱᱠᱷᱟᱱ ᱵᱚᱱ ᱵᱤᱴᱞᱟᱹᱦᱟᱜᱼᱟ᱾ ᱤᱱᱟᱹ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ ᱤᱱᱟᱹᱧ ᱞᱟᱹᱭᱮᱫ ᱯᱮ ᱛᱟᱵᱚᱱᱟ, ᱤᱱᱟᱹ ᱢᱟᱧ ᱞᱟᱹᱭᱮᱫ ᱯᱮᱭᱟ᱾ ᱟᱨ ᱱᱤᱭᱟᱹ ᱫᱚ ᱪᱮᱫ ᱫᱚᱦᱚ ᱠᱟᱜ ᱯᱮ, ᱱᱤᱭᱟᱹ ᱫᱚ ᱪᱮᱫ ᱫᱚᱦᱚ ᱠᱟᱜ ᱯᱮ, ᱡᱟᱦᱟᱸ ᱮᱱᱟᱝ ᱥᱟᱨ ᱛᱤᱠᱤᱱ ᱜᱮ ᱞᱟᱹᱭᱟᱫ ᱯᱮᱭᱟ, ᱫᱟᱨᱟᱭ ᱫᱷᱟᱣ 10 ᱡᱚᱱ ᱠᱟᱛᱮ᱾ ᱤᱧ ᱢᱟ ᱮᱦᱚᱵ ᱨᱤᱧ, ᱩᱱ ᱡᱚᱦᱚᱜ ᱨᱤᱧ ᱢᱮᱱ ᱦᱚᱴᱚ ᱞᱮᱫ ᱛᱟᱦᱮᱸᱫ, ᱡᱟᱦᱟᱸᱭ ᱢᱤᱫ ᱦᱚᱲ ᱥᱟᱸᱜᱮ ᱦᱚᱲᱮ ᱡᱚᱴᱟᱣ ᱫᱟᱲᱮᱭᱟᱠᱚᱣᱟ, ᱩᱱᱤ ᱤᱧ ᱥᱤᱨᱯᱷᱟᱹᱧ ᱮᱢᱟᱭᱟ᱾ ᱱᱩᱠᱤᱱ ᱜᱚᱢᱠᱮᱭᱟᱜ ᱛᱤ ᱛᱮ, ᱱᱩᱠᱤᱱ ᱞᱚᱠᱷᱢᱚᱬ ᱜᱚᱢᱠᱮᱭᱟᱜ ᱛᱤ ᱛᱮ ᱟᱯᱮ ᱥᱤᱨᱯᱷᱟᱹ ᱯᱮ ᱧᱟᱢᱟ᱾ ᱟᱯᱮ ᱵᱟᱹᱠᱤ ᱞᱟᱹᱭ ᱟᱹᱠᱤᱱ ᱯᱮ, ᱞᱟᱹᱭ ᱟᱹᱠᱤᱱ ᱯᱮ, ᱥᱟᱨ, ᱱᱩᱠᱩ ᱫᱚ ᱡᱟᱦᱟᱸ ᱛᱤᱱᱟᱹᱜ ᱱᱩᱠᱩ ᱢᱮᱱᱟᱜ ᱠᱚᱣᱟ, ᱱᱩᱠᱩ ᱫᱚ ᱤᱧ ᱦᱚᱦᱚ ᱟᱹᱜᱩ ᱟᱠᱟᱫ ᱠᱚᱣᱟ ᱟᱨ ᱤᱧᱟᱹᱜ ᱜᱟᱞᱢᱟᱨᱟᱣ ᱛᱮᱠᱚ ᱦᱮᱡ ᱟᱠᱟᱱᱟ, ᱤᱧᱤᱧ ᱟᱹᱜᱩ ᱟᱠᱟᱫ ᱠᱚᱣᱟ᱾ ᱚᱱᱟ ᱟᱯᱮᱭᱟᱜ ᱫᱷᱚᱨᱢᱚ ᱦᱩᱭᱩᱜᱼᱟ᱾ 10 ᱡᱚᱱ ᱡᱩᱫᱤ ᱯᱮ ᱟᱹᱜᱩ ᱠᱚᱣᱟ, ᱚᱱᱟ ᱟᱯᱮᱭᱟᱜ ᱫᱷᱚᱨᱢᱚ ᱦᱩᱭᱩᱜᱼᱟ᱾ ᱪᱮᱫ ᱞᱮᱠᱟ ᱫᱷᱚᱨᱢᱚ ᱦᱩᱭᱩᱜᱼᱟ? ᱜᱩᱨᱩ ᱜᱚᱢᱠᱮ ᱟᱯᱮ ᱛᱷᱩᱢ ᱮ ᱪᱟᱞ ᱟᱯᱮᱭᱟ᱾ ᱩᱱᱠᱩ ᱟᱯᱮ ᱢᱟᱨᱥᱟᱞ ᱰᱟᱦᱟᱨ ᱛᱮ ᱟᱹᱭᱩᱨ ᱞᱟᱹᱜᱤᱫ, ᱢᱟᱨᱥᱟᱞ ᱰᱟᱦᱟᱨ ᱛᱮ ᱥᱮᱱᱚᱜ ᱞᱟᱹᱜᱤᱫ, ᱵᱟᱹᱲᱤᱡ ᱰᱟᱦᱟᱨ ᱛᱮ ᱟᱞᱚ ᱠᱚ ᱥᱮᱱᱚᱜ ᱢᱟ, ᱚᱱᱟ ᱞᱟᱹᱜᱤᱫ ᱟᱯᱮ ᱦᱚᱨ ᱰᱟᱦᱟᱨ ᱯᱮ ᱩᱫᱩᱜ ᱟᱠᱚ ᱠᱟᱱᱟ᱾ ᱚᱱᱟ ᱵᱮᱥ ᱠᱟᱹᱢᱤ ᱠᱟᱱᱟ᱾ ᱦᱩᱭᱱᱟ? ᱚᱠᱚᱭ ᱠᱚ ᱱᱚᱣᱟ ᱫᱷᱚᱨᱚᱢ ᱯᱮ ᱠᱟᱹᱢᱤᱭᱟ? ᱛᱤ ᱛᱩᱞ ᱯᱮ᱾ ᱚᱠᱚᱭ ᱠᱚ ᱱᱚᱣᱟ ᱫᱷᱚᱨᱚᱢ ᱯᱮ ᱠᱟᱹᱢᱤᱭᱟ? ᱡᱚᱛᱚ ᱜᱮᱛᱚ? ᱵᱟᱥ᱾ ᱟᱨ ᱱᱤᱱᱟᱹᱜ ᱵᱟᱲᱟᱭ ᱢᱟ, ᱛᱮᱦᱮᱧ ᱡᱟᱦᱟᱸ ᱚᱞᱪᱤᱠᱤ ᱵᱚᱱ ᱚᱞᱚᱜ ᱠᱟᱱᱟ, ᱚᱞᱪᱤᱠᱤ ᱚᱞᱚᱜ ᱯᱮ ᱪᱮᱫ ᱠᱮᱜᱼᱟ, ᱵᱤᱱᱤᱰ ᱯᱮ ᱚᱞ ᱠᱮᱜᱼᱟ, ᱡᱚᱛᱚ ᱦᱚᱲ ᱯᱚᱛᱚᱵ ᱠᱤᱨᱤᱧ ᱨᱮᱱᱟᱜ ᱯᱮ ᱨᱤᱠᱟᱹᱭᱟ᱾ ᱡᱚᱛᱚ ᱦᱚᱲ ᱯᱚᱛᱚᱵ ᱠᱤᱨᱤᱧ ᱨᱮᱱᱟᱜ ᱯᱮ ᱨᱤᱠᱟᱹᱭᱟ᱾ ᱱᱚᱛᱮ ᱨᱮᱠᱤᱱ ᱫᱩᱲᱩᱵ ᱠᱟᱱᱟ ᱨᱤᱢᱤᱞ ᱜᱚᱢᱠᱮ ᱛᱟᱹᱠᱤᱱ, ᱱᱩᱠᱤᱱ ᱫᱚ ᱟᱞᱮ ᱠᱤᱱ ᱥᱩᱛᱩᱜ ᱠᱟᱞᱮ ᱛᱟᱦᱮᱸᱫ᱾ ᱟᱞᱮ ᱫᱚ ᱨᱤᱢᱤᱞ ᱜᱮᱞᱮ ᱵᱟᱲᱟᱭᱟ᱾ ᱪᱮᱫ ᱞᱮᱠᱟ ᱨᱮᱠᱤᱱ ᱵᱟᱲᱟᱭ ᱠᱮᱫ ᱛᱟᱦᱮᱸᱫ, ᱱᱚᱰᱮ ᱢᱤᱫᱴᱟᱝ ᱚᱞᱪᱤᱠᱤ ᱚᱞᱚᱜ ᱜᱤᱫᱽᱨᱟᱹ ᱢᱮᱱᱟᱭᱟ, ᱩᱱ ᱫᱚ ᱤᱧ 6-7 ᱠᱞᱟᱥ ᱨᱤᱧ ᱚᱞᱚᱜᱼᱟ᱾ ᱟᱹᱞᱤᱧ ᱴᱷᱮᱱ ᱮ ᱥᱮᱱᱚᱜᱼᱟ, ᱥᱮᱱ ᱠᱟᱛᱮ ᱯᱚᱛᱚᱵ ᱮ ᱤᱫᱤ ᱦᱚᱴᱚᱣᱟᱹᱧᱟ, ᱯᱚᱛᱚᱵ ᱠᱚᱭ ᱤᱢᱟᱹᱧᱟ, ᱞᱤᱯᱷᱞᱮᱴ ᱠᱚᱭ ᱤᱢᱟᱹᱧᱟ, ᱮᱢᱟᱱ ᱠᱚᱭ ᱤᱢᱟᱹᱧᱟ᱾ ᱜᱚᱢᱠᱮ, ᱥᱟᱹᱨᱤ ᱪᱮ ᱵᱟᱝᱟ? ᱢᱟᱱᱮ ᱩᱱᱟᱹᱜ ᱫᱤᱱ ᱠᱷᱚᱱᱟᱜ ᱛᱮᱦᱮᱧ ᱫᱚᱦᱲᱟ ᱞᱤᱧ ᱧᱮᱯᱮᱞ ᱠᱟᱱᱟ᱾ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱱᱩᱠᱤᱱ ᱴᱷᱮᱱ ᱯᱩᱭᱥᱟᱹ ᱵᱟᱭ ᱛᱟᱦᱮᱱᱟ, ᱠᱚᱴᱚᱠ ᱠᱤᱱ ᱪᱟᱞᱟᱜᱼᱟ, ᱠᱳᱞᱠᱟᱛᱟ ᱠᱤᱱ ᱪᱟᱞᱟᱜᱼᱟ, ᱨᱟᱸᱪᱤ ᱠᱤᱱ ᱪᱟᱞᱟᱜᱼᱟ, ᱚᱠᱟ ᱠᱚ ᱥᱮᱫ ᱪᱚ ᱠᱤᱱ ᱪᱟᱞᱟᱜᱼᱟ, ᱞᱮᱠᱤᱱ ᱯᱩᱭᱥᱟᱹ ᱵᱟᱭ ᱛᱟᱦᱮᱱᱟ᱾ ᱤᱠᱷᱟᱹᱱ ᱠᱤᱱ ᱪᱟᱞᱟᱜᱼᱟ᱾ ᱢᱤᱫᱴᱟᱝ ᱜᱮ ᱚᱱᱟ ᱫᱟᱲᱮ ᱫᱚ ᱦᱩᱭᱩᱜ ᱠᱟᱱᱟ ᱚᱞ ᱪᱤᱠᱤ᱾ ᱢᱤᱫᱴᱟᱝ ᱜᱮ ᱚᱱᱟ ᱫᱟᱲᱮ ᱫᱚ ᱢᱮᱱᱟᱜᱼᱟ ᱚᱞ ᱪᱤᱠᱤ᱾ ᱛᱚ ᱚᱱᱟ ᱞᱮᱠᱟ ᱱᱚᱞᱮᱡᱽ ᱟᱨᱡᱟᱣ ᱦᱩᱭᱩᱜᱼᱟ᱾ ᱜᱩᱨᱩ ᱜᱚᱢᱠᱮᱭᱟᱜ ᱫᱟᱲᱮ ᱩᱱᱟᱹᱜ ᱢᱮᱱᱟᱜᱼᱟ᱾ ᱢᱩᱪᱟᱹᱫ ᱨᱮ ᱱᱚᱣᱟ ᱜᱤᱧ ᱨᱚᱲ ᱦᱚᱴᱚ ᱠᱟᱜ ᱠᱟᱱᱟ, ᱟᱹᱰᱤ ᱜᱟᱱ ᱢᱟ ᱛᱮᱦᱮᱧ ᱞᱟᱹᱭ ᱨᱮ ᱵᱟᱹᱱᱩᱜ, ᱥᱤᱛᱩᱝ ᱮᱞᱟᱝ ᱠᱟᱱᱟ᱾ ᱢᱩᱪᱟᱹᱫ ᱨᱮ ᱱᱚᱣᱟ ᱜᱤᱧ ᱨᱚᱲ ᱦᱚᱴᱚ ᱠᱟᱜ ᱠᱟᱱᱟ, ᱟᱯᱮ ᱛᱟᱵᱚᱱ ᱟᱯᱮ ᱛᱟᱵᱚᱱ ᱮᱴᱟᱜ ᱦᱚᱲᱟᱜ ᱫᱩᱣᱟᱹᱨ ᱠᱟᱠᱨᱟᱛ ᱛᱮ ᱟᱞᱚᱯᱮ ᱪᱟᱨᱟᱜᱼᱟ, ᱮᱴᱟᱜ ᱦᱚᱲᱟᱜ ᱡᱷᱟᱹᱨᱱᱤ ᱢᱟᱱᱛᱟᱨ ᱛᱮ ᱟᱞᱚᱯᱮ ᱨᱩᱢᱩᱜᱼᱟ᱾ ᱰᱟᱹᱱᱩᱜ ᱫᱚ ᱵᱟᱹᱧ ᱵᱷᱮᱡᱟᱭᱮᱫ ᱯᱮᱭᱟ, ᱢᱟᱱᱮ ᱫᱚ ᱱᱚᱣᱟ ᱠᱟᱱᱟ, ᱛᱮᱦᱮᱧ ᱟᱵᱚ ᱵᱷᱤᱛᱨᱤ ᱠᱷᱚᱱ ᱜᱮ ᱵᱟᱠᱷᱟᱱ ᱟᱨᱦᱚᱸ ᱚᱠᱚᱭ ᱪᱚᱝ ᱟᱨ ᱢᱤᱫᱴᱟᱝ ᱵᱩᱫᱷᱤ ᱞᱟᱹᱭ ᱟᱯᱮᱭᱟ, ᱟᱨ ᱢᱤᱫᱴᱟᱝ ᱦᱚᱨᱮ ᱩᱫᱩᱜ ᱟᱯᱮᱭᱟ, ᱫᱮᱞᱟ ᱱᱚᱛᱮ ᱦᱤᱡᱩᱜ ᱯᱮ, ᱞᱚᱠᱷᱢᱚᱬ ᱫᱚ ᱟᱹᱰᱤ ᱵᱟᱝ ᱴᱷᱤᱠ ᱦᱚᱲ ᱠᱟᱱᱟᱭ, ᱞᱚᱠᱷᱢᱚᱬ ᱫᱚ ᱦᱟᱱᱠᱟᱱ ᱜᱮᱭᱟᱭ, ᱱᱟᱠᱟᱱ ᱜᱮᱭᱟᱭ, ᱠᱚᱨᱚ ᱦᱚᱸᱭ ᱦᱟᱱᱠᱟᱱ ᱜᱮᱭᱟᱭ, ᱱᱟᱠᱟᱱ ᱜᱮᱭᱟᱭ, ᱫᱤᱠᱩᱭ ᱦᱟᱱᱠᱟᱱ ᱜᱮᱭᱟᱭ, ᱦᱟᱱᱠᱟᱱ ᱜᱮᱭᱟᱭ, ᱱᱩᱠᱩ ᱠᱚᱲᱟ ᱠᱚ ᱦᱟᱱᱠᱟᱱ ᱜᱮᱭᱟ, ᱟᱹᱰᱤ ᱜᱟᱱ ᱠᱟᱛᱷᱟ ᱠᱚ ᱢᱮᱱ ᱫᱟᱲᱮᱭᱟᱯᱮᱭᱟ᱾ ᱡᱩᱫᱤ ᱛᱮᱦᱮᱧ ᱫᱤᱠᱩᱭ ᱱᱚᱝᱠᱟᱱ ᱜᱮᱭᱟ, ᱡᱩᱫᱤ ᱛᱮᱦᱮᱧ ᱞᱚᱠᱷᱢᱚᱬ ᱜᱚᱢᱠᱮ ᱱᱚᱝᱠᱟ ᱜᱮᱭᱟ, ᱡᱩᱫᱤ ᱛᱮᱦᱮᱧ ᱠᱚᱨᱚᱭ ᱱᱚᱝᱠᱟᱱ ᱜᱮᱭᱟ, ᱩᱱᱫᱤᱱ ᱫᱚ ᱚᱠᱟᱨᱮᱢ ᱛᱟᱦᱮᱸ ᱠᱟᱱᱟ ᱡᱟᱦᱟᱸ ᱡᱚᱦᱚᱜ ᱟᱞᱮ ᱠᱚᱨᱚ ᱟᱨ ᱫᱤᱠᱩ, ᱠᱚᱨᱚ ᱫᱤᱠᱩ ᱞᱚᱠᱷᱢᱚᱬ ᱱᱩᱠᱩ ᱠᱚ ᱟᱞᱮ ᱠᱚ ᱯᱟᱲᱦᱟᱣᱮᱫ ᱞᱮ ᱛᱟᱦᱮᱸᱫ, ᱩᱱ ᱡᱚᱦᱚᱜ ᱚᱠᱟᱨᱮᱢ ᱛᱟᱦᱮᱸ ᱠᱟᱱᱟ? ᱡᱟᱦᱟᱸ ᱡᱚᱦᱚᱜ ᱟᱞᱮ ᱚᱲᱟᱜ ᱠᱷᱚᱱ ᱠᱚ ᱥᱩᱛᱩᱜ ᱟᱹᱜᱩ ᱞᱮ ᱛᱟᱦᱮᱸᱫ, ᱟᱠᱚᱣᱟᱜ ᱵᱟᱥᱠᱮ ᱫᱟᱠᱟ ᱡᱚᱢ ᱠᱟᱛᱮ ᱥᱩᱛᱩᱜ ᱟᱹᱜᱩ ᱠᱟᱛᱮ ᱟᱞᱮ ᱠᱚ ᱚᱞ ᱯᱟᱲᱦᱟᱣᱮᱫ ᱞᱮ ᱛᱟᱦᱮᱸᱫ, ᱩᱱ ᱡᱚᱦᱚᱜ ᱟᱢ ᱫᱚ ᱚᱠᱟᱨᱮᱢ ᱛᱟᱦᱮᱸ ᱠᱟᱱᱟ? ᱱᱚᱣᱟ ᱩᱪᱤᱛ ᱡᱚᱵᱟᱵ ᱯᱮ ᱮᱢᱟ ᱠᱚᱣᱟ, ᱡᱟᱦᱟᱸᱭ ᱠᱟᱱ ᱜᱮ ᱚᱸᱰᱮ ᱱᱤᱡᱮᱨᱤᱡ ᱵᱚᱭᱦᱟ ᱵᱚᱨᱚᱢᱮ ᱦᱩᱭᱩᱜ ᱢᱟ᱾ ᱠᱟᱨᱚᱱ ᱛᱮᱦᱮᱧ ᱤᱧ ᱤᱧᱟᱹᱜ ᱠᱟᱛᱷᱟᱧ ᱢᱮᱱᱮᱜᱼᱟ, ᱟᱞᱮ ᱜᱤᱫᱽᱨᱟᱹ ᱠᱷᱚᱱ ᱚᱞᱚᱜ ᱠᱟᱱᱟ, ᱜᱤᱫᱽᱨᱟᱹ ᱠᱷᱚᱱ ᱚᱞᱚᱜ ᱚᱞᱚᱜ ᱛᱮ ᱚᱱᱮ ᱜᱚᱢᱠᱮ ᱥᱟᱹᱠᱷᱤ ᱛᱟᱦᱮᱸ ᱠᱟᱱᱟ, ᱩᱱᱤ ᱮᱱᱟᱱ ᱨᱮ ᱩᱱᱤ ᱞᱟᱹᱭᱟᱫ ᱯᱮᱭᱟᱭ, ᱢᱟᱱᱮ ᱫᱚ ᱟᱹᱰᱤ ᱦᱚᱲ ᱠᱚ ᱚᱰᱚᱠᱚᱜᱼᱟ ᱮᱴᱟᱜ ᱥᱮᱫ ᱵᱷᱤᱸᱜᱲᱟᱹᱣ ᱞᱟᱹᱜᱤᱫ ᱛᱮ᱾ ᱡᱩᱫᱤ ᱯᱮ ᱵᱷᱤᱸᱜᱲᱟᱹᱣ ᱠᱟᱱᱟ, ᱟᱛᱨᱟ ᱨᱮᱯᱮ ᱠᱮᱪᱮᱫᱚᱜᱼᱟ᱾ ᱡᱟᱦᱟᱸᱭ ᱦᱚᱸ, ᱠᱚᱲᱟ ᱵᱚᱭᱦᱟ ᱦᱚᱸ ᱟᱨ ᱠᱩᱲᱤ ᱵᱩᱦᱤᱱ ᱠᱚ, ᱟᱛᱨᱟ ᱨᱮᱯᱮ ᱢᱩᱪᱟᱹᱫᱚᱜᱼᱟ᱾ ᱢᱟᱱᱮ ᱫᱚ ᱟᱯᱮ ᱦᱟᱱᱛᱮ ᱵᱟᱯᱮ ᱰᱮᱵᱷᱞᱚᱯ ᱫᱟᱲᱮᱭᱟᱜᱼᱟ, ᱡᱟᱹᱛᱤ ᱥᱟᱶᱛᱟ ᱨᱮ ᱵᱟᱯᱮ ᱰᱮᱵᱷᱞᱚᱯ ᱫᱟᱲᱮᱭᱟᱜᱼᱟ᱾ ᱡᱩᱫᱤ ᱢᱤᱫᱴᱟᱝ ᱰᱟᱦᱟᱨ ᱨᱮᱜᱮᱢ ᱛᱟᱦᱮᱱᱟ, ᱢᱤᱫᱴᱟᱝ ᱦᱚᱨ ᱛᱮᱜᱮᱢ ᱛᱟᱲᱟᱢ ᱠᱟᱜᱼᱟ, ᱛᱮᱦᱮᱧ ᱡᱩᱫᱤ ᱤᱧᱤᱧ ᱨᱩᱣᱟᱹᱜ ᱠᱟᱱᱟ, ᱤᱧ ᱞᱚᱠᱷᱢᱚᱬ ᱜᱚᱢᱠᱮᱧ ᱯᱷᱳᱱᱟᱭᱟ, ᱥᱤᱭᱳᱨ ᱡᱟᱦᱟᱱᱟᱜ ᱜᱮ ᱥᱟᱡᱮᱥᱚᱱ ᱮᱢᱚᱜᱼᱟ, ᱡᱩᱫᱤ ᱵᱟᱭ ᱥᱮᱴᱮᱨ ᱫᱟᱲᱮᱭᱟᱜᱼᱟ᱾ ᱟᱨ ᱪᱮᱫ ᱪᱚᱝ ᱮᱴᱠᱮᱴᱚᱬᱮ ᱨᱮᱢ ᱧᱩᱨ ᱟᱠᱟᱱᱟ, ᱠᱚᱨᱚ ᱯᱮ ᱞᱟᱹᱭ ᱟᱫᱮᱭᱟ, ᱟᱨ ᱵᱟᱠᱷᱟᱱ ᱟᱯᱮ ᱨᱮᱱ ᱠᱚᱢᱤᱴᱤ ᱨᱮᱯᱮ ᱞᱟᱹᱭᱟᱫ ᱠᱚᱣᱟ, ᱚᱱᱟ ᱨᱮᱦᱚᱸ ᱟᱵᱚ ᱚᱞ ᱪᱤᱠᱤ ᱟᱨ ᱵᱟᱠᱷᱟᱱ ᱟᱥᱲᱟ ᱫᱚ ᱜᱚᱯᱚᱲᱚ ᱢᱮᱱᱟᱜᱼᱟ, ᱩᱱᱟᱹᱜ ᱡᱩᱢᱤᱫ ᱢᱮᱱᱟᱜᱼᱟ᱾ ᱡᱩᱢᱤᱫ ᱢᱮᱱᱟᱜ ᱠᱷᱟᱹᱛᱤᱨ ᱛᱮᱜᱮ ᱟᱞᱮ ᱵᱟᱨ ᱯᱮ ᱦᱚᱲ ᱛᱮᱦᱚᱸ ᱵᱚᱦᱚᱲᱫᱟ ᱨᱮ ᱵᱚᱱ ᱛᱟᱦᱮᱱ, ᱟᱯᱮ ᱱᱚᱰᱮ ᱠᱚ ᱵᱚᱱ ᱛᱟᱦᱮᱱ ᱠᱚ, ᱵᱚᱦᱚᱲᱫᱟ ᱠᱚ ᱵᱚᱱ ᱛᱟᱦᱮᱱ, ᱟᱯᱮ ᱯᱮ ᱪᱟᱦᱟᱣ ᱟᱠᱟᱫ ᱠᱷᱟᱱ ᱜᱟᱯᱟ ᱫᱟᱹᱲᱢᱟᱹ ᱴᱤᱯ ᱴᱚᱯ ᱯᱮ ᱵᱚᱱ ᱫᱟᱲᱮᱭᱟᱜᱼᱟ᱾ ᱵᱚᱦᱚᱲᱫᱟ ᱯᱮ ᱵᱚᱱ ᱫᱟᱲᱮᱭᱟᱜᱼᱟ, ᱛᱤᱨᱤᱝ ᱯᱮ ᱵᱚᱱ ᱫᱟᱲᱮᱭᱟᱜᱼᱟ, ᱛᱷᱟᱨ ᱛᱷᱟᱨᱟᱣ ᱩᱛᱟᱹᱨᱚᱜ ᱠᱚ ᱚᱯᱷᱤᱥᱟᱨ ᱠᱚ᱾ ᱚᱱᱠᱟ ᱛᱚᱦᱥᱤᱞᱫᱟᱨ ᱩᱱ ᱡᱚᱦᱚᱜ ᱢᱮᱡᱤᱥᱴᱨᱮᱴ ᱯᱟᱣᱟᱨ ᱨᱮ ᱛᱟᱦᱮᱸ ᱠᱟᱱᱟ, ᱟᱞᱮ ᱪᱟᱯᱟ ᱨᱤᱱᱤᱡ ᱜᱟᱹᱞᱩ ᱠᱚ ᱢᱮᱛᱟᱭᱟ, ᱩᱱᱤ ᱥᱟᱞᱟᱜ ᱠᱚᱞᱚᱨ ᱨᱮ ᱥᱟᱵ ᱠᱟᱛᱮ, ᱠᱚᱞᱚᱨ ᱫᱚ ᱩᱱ ᱡᱚᱦᱚᱜ ᱫᱚ ᱚᱠᱚᱭ ᱵᱟᱲᱟᱭᱟ ᱱᱩᱱᱟᱹᱜ ᱯᱟᱣᱟᱨ ᱠᱚ ᱠᱟᱱᱟ ᱠᱚ ᱢᱮᱱᱛᱮ, ᱠᱚᱞᱚᱨ ᱨᱮ ᱥᱟᱵ ᱠᱟᱛᱮ ᱞᱤᱧ ᱚᱨ ᱟᱬᱜᱚ ᱠᱮᱫᱮᱭᱟ᱾ ᱡᱚᱛᱚ ᱞᱮ ᱵᱚᱱᱫᱮ, ᱩᱱᱤ ᱵᱟᱭ ᱟᱬᱜᱚᱱ ᱠᱟᱱᱟ᱾ ᱛᱟᱭᱚᱢ ᱛᱮᱞᱮ ᱵᱟᱲᱟᱭᱟ ᱩᱱᱤ ᱫᱚ ᱢᱮᱡᱤᱥᱴᱨᱮᱴ ᱯᱟᱣᱟᱨ ᱨᱮ ᱢᱮᱱᱟᱭᱟ, ᱡᱟᱦᱟᱸ ᱯᱟᱣᱟᱨ ᱨᱮᱜᱮᱢ ᱛᱟᱦᱮᱱ, ᱟᱞᱮ ᱵᱚᱱᱫ ᱟᱞᱮ ᱢᱟᱱᱮ ᱵᱚᱱᱫ ᱟᱞᱮ᱾ ᱛᱚ ᱟᱯᱮ ᱯᱮ ᱫᱟᱲᱮᱭᱟᱜᱼᱟ, ᱚᱱᱟ ᱩᱭᱦᱟᱹᱨ ᱟᱹᱜᱩ ᱫᱚᱨᱠᱟᱨ᱾ ᱱᱚᱣᱟ ᱫᱚ ᱟᱵᱚᱣᱟᱜ ᱫᱤᱥᱚᱢ ᱠᱟᱱᱟ᱾ ᱟᱯᱮ ᱮᱱᱟᱝ ᱨᱤᱧ ᱢᱮᱛᱟᱫ ᱯᱮ, ᱯᱩᱨᱟᱹ ᱚᱞ ᱪᱤᱠᱤ ᱯᱮ ᱚᱞᱚᱜᱼᱟ, ᱢᱟᱱᱮ ᱟᱢᱮᱢ ᱚᱠᱚᱭ ᱠᱟᱱᱟᱢ ᱴᱷᱤᱠᱟᱹᱭᱟ, ᱟᱢᱟᱜ ᱪᱮᱫ ᱠᱟᱱᱟᱢ ᱴᱷᱤᱠᱟᱹᱭᱟ, ᱟᱢᱟᱜ ᱟᱹᱭᱫᱟᱹᱨᱤᱢ ᱴᱷᱤᱠᱟᱹᱭᱟ᱾ ᱡᱟᱦᱟᱸ ᱡᱚᱦᱚᱜ ᱟᱢᱟᱜ ᱟᱹᱭᱫᱟᱹᱨᱤᱢ ᱴᱷᱤᱠᱟᱹᱭᱟ, ᱚᱱᱮ ᱩᱱ ᱡᱚᱦᱚᱜ ᱫᱚ ᱟᱢᱨᱮᱱ ᱵᱟᱹᱭᱨᱤ ᱫᱚ ᱫᱚᱢ ᱴᱷᱤᱠᱟᱹ ᱠᱚᱣᱟ ᱟᱨ ᱟᱢᱨᱮᱱ ᱱᱤᱡᱮᱨ ᱦᱚᱲ ᱫᱚᱢ ᱴᱷᱤᱠᱟᱹ ᱠᱚᱣᱟ ᱟᱨ ᱟᱢ ᱪᱮᱫ ᱮᱢ ᱢᱮᱱᱟ ᱚᱱᱟᱢ ᱠᱟᱹᱢᱤ ᱫᱟᱲᱮᱭᱟᱜᱼᱟ ᱟᱨ ᱠᱟᱹᱢᱤᱢ ᱦᱟᱥᱚᱞ ᱫᱟᱲᱮᱭᱟᱜᱼᱟ᱾ ᱡᱟᱦᱟᱸ ᱛᱤᱱ ᱵᱷᱳᱨ ᱟᱢ ᱚᱞ ᱪᱤᱠᱤ ᱛᱮ ᱵᱟᱢ ᱚᱞᱚᱜᱼᱟ, ᱟᱢ ᱵᱟᱢ ᱴᱷᱤᱠᱟᱹᱜᱼᱟ, ᱟᱢᱨᱮᱱ ᱵᱟᱢ ᱴᱷᱤᱠᱟᱹ ᱠᱚᱣᱟ, ᱟᱢᱟᱜ ᱵᱟᱢ ᱴᱷᱤᱠᱟᱹᱭᱟ, ᱩᱱ ᱡᱚᱦᱚᱜ ᱫᱚᱢ ᱵᱚᱛᱚᱨᱚᱜᱼᱟ, ᱵᱟᱝᱟ ᱩᱱᱤ ᱥᱟᱨ ᱪᱮᱫ ᱪᱚᱭ ᱢᱮᱱᱮᱫᱼᱟ, ᱢᱟᱱᱮ ᱢᱮᱱᱮᱫᱼᱟ ᱚᱱᱠᱟ᱾ ᱚᱱᱮ ᱚᱱᱠᱟ ᱦᱩᱭᱩᱜᱼᱟ᱾ ᱢᱮᱰᱤᱠᱮᱞ ᱠᱚᱨᱮ ᱮᱢᱟᱱ ᱠᱚᱨᱮ, ᱢᱮᱰᱤᱠᱮᱞ ᱠᱚᱨᱮ ᱮᱢᱟᱱ ᱠᱚᱨᱮ ᱛᱟᱭᱚᱢ ᱨᱮᱠᱚ ᱛᱟᱦᱮᱱᱟ ᱪᱷᱟᱹᱛᱤᱠ ᱠᱚ, ᱢᱮᱛᱟᱢᱟᱭ, "ᱪᱷᱟᱲ ᱱᱟ, ᱪᱷᱟᱲ, ᱢᱩ ᱮᱜᱮ, ᱠᱤᱯᱟᱭ, ᱠᱤᱯᱟᱭ ᱪᱷᱟᱲ ᱢᱤ?" ᱤᱧ ᱦᱚᱞᱟ ᱢᱟᱫᱷᱮᱨ ᱤᱧ ᱚᱱᱠᱟ ᱟᱠᱟᱫ ᱠᱚᱣᱟ᱾ ᱦᱚᱞᱟ ᱢᱟᱫᱷᱮᱨ ᱤᱧ ᱚᱱᱠᱟ ᱟᱠᱟᱫ ᱠᱚᱣᱟ, ᱱᱚᱣᱟ ᱨᱟᱭᱨᱚᱝᱯᱩᱨ ᱨᱮᱱᱟᱜ ᱥᱟᱵ ᱠᱚᱞᱮᱠᱴᱚᱨ ᱚᱯᱷᱤᱥ ᱨᱮ ᱢᱤᱫᱴᱟᱝ ᱠᱩᱲᱤ ᱦᱮᱡ ᱜᱚᱫ ᱮᱱᱟᱭ, ᱢᱮᱱᱟᱭ, ᱪᱷᱟᱹᱛᱤᱠ ᱠᱟᱱᱟᱭ, ᱢᱮᱱᱟᱭ, "ᱫᱚ ᱱᱟ ᱢᱚ ᱴᱤᱠᱮ, ᱢᱚ ᱫᱮ ᱫᱤᱭᱮ, ᱠᱟᱦᱤᱸᱠᱤ? ᱠᱟᱦᱤᱸᱠᱤ? ᱢᱩ ᱠᱚᱱ ᱠᱟᱢ ᱠᱚᱨᱩᱱᱤ? ᱢᱩ ᱠᱚᱱ ᱫᱚᱣᱱᱤ? ᱠᱟᱦᱤᱸᱠᱤ ᱟᱯᱱᱟ ᱟᱜᱮ ᱡᱤᱵᱮ?" ᱱᱚᱝᱠᱟ ᱯᱨᱚᱴᱮᱥᱴ ᱯᱮ, ᱟᱢᱟᱜ ᱟᱹᱭᱫᱟᱹᱨᱤ ᱟᱢ ᱫᱮᱠᱷᱟᱣ ᱢᱮ᱾ ᱴᱷᱤᱠ ᱜᱮᱭᱟ, ᱦᱩᱭᱱᱟ, ᱵᱩᱡᱷᱟᱹᱣ ᱮᱱᱟ ᱯᱮ ᱛᱟᱵᱚᱱ? ᱫᱚᱦᱲᱟ ᱟᱨᱦᱚᱸ ᱡᱩᱫᱤ ᱟᱯᱮ ᱥᱚᱢᱚᱭᱚᱜ ᱜᱮᱭᱟ ᱯᱮ, ᱵᱤᱱᱤᱰ ᱪᱟᱵᱟᱭᱮᱱ ᱨᱮᱦᱚᱸ ᱜᱚᱢᱠᱮ ᱛᱟᱠᱚ ᱨᱤᱠᱩᱭᱮᱥᱴ ᱠᱚᱯᱮ, ᱚᱞᱚᱜ ᱯᱮ ᱟᱨ ᱪᱮᱫᱚᱜ ᱯᱮ᱾ ᱥᱟᱶᱛᱟ ᱨᱮᱭᱟᱜ ᱴᱤᱠᱤ ᱱᱤᱠᱤ ᱡᱚᱛᱚᱣᱟᱜ ᱪᱮᱫ ᱪᱟᱵᱟᱭ ᱯᱮ, ᱡᱚᱛᱚᱣᱟᱜ ᱪᱮᱫ ᱪᱟᱵᱟᱭ ᱯᱮ᱾ ᱪᱚᱨᱚᱱ ᱦᱮᱢᱵᱨᱚᱢ ᱢᱤᱫᱴᱟᱝ ᱮ ᱛᱟᱦᱮᱸ ᱠᱟᱱᱟ ᱟᱵᱚ ᱟᱥᱮᱠᱟ ᱨᱮᱜᱮ, ᱩᱱᱤ ᱢᱮᱛᱟ ᱞᱮᱭᱟ, "ᱚᱞᱪᱤᱠᱤ ᱛᱮ ᱚᱞᱚᱜ ᱯᱮ ᱥᱮ ᱥᱟᱨ, ᱩᱱᱟᱹᱜ ᱜᱟᱱ ᱫᱚ", ᱩᱱ ᱡᱚᱦᱚᱜ ᱫᱚᱞᱮ ᱯᱤᱡᱤᱭᱮᱜᱼᱟ, "ᱩᱱᱟᱹᱜ ᱜᱟᱱ ᱫᱚ ᱥᱟᱨ ᱵᱟᱞᱮ ᱚᱞᱚᱜᱼᱟ᱾" ᱟᱫᱚ ᱩᱱᱤ ᱱᱚᱣᱟ ᱢᱮᱱᱮᱫ ᱛᱟᱦᱮᱱ, ᱨᱚᱴᱮ ᱡᱟᱦᱟᱸ ᱞᱮᱠᱟ, ᱵᱟᱝᱟ, ᱡᱟᱹᱢᱲᱩ ᱡᱟᱦᱟᱸ ᱞᱮᱠᱟ ᱨᱚᱴᱮ ᱩᱵ ᱠᱟᱭᱟ ᱟᱨ ᱩᱵ ᱵᱤ ᱠᱟᱭᱟ ᱟᱨ ᱛᱷᱤᱨ ᱠᱚᱜᱼᱟ, ᱚᱱᱠᱟ ᱜᱮ ᱟᱯᱮ ᱦᱚᱸ ᱥᱚᱠᱛᱚ ᱯᱟᱲᱦᱟᱣ ᱠᱟᱛᱮ ᱛᱷᱤᱨ ᱠᱚᱜ ᱯᱮ᱾ ᱤᱠᱷᱟᱹᱱ ᱪᱟᱸᱫᱚ ᱠᱟᱛᱷᱟ, ᱱᱩᱭ ᱮᱢᱮᱞᱮ ᱠᱚ ᱯᱳᱥᱴ ᱮ ᱰᱤᱠᱞᱮᱭᱟᱨ ᱠᱮᱜᱼᱟ 540 ᱯᱳᱥᱴ, ᱚᱱᱮ ᱩᱱ ᱡᱚᱦᱚᱜ ᱥᱚᱨᱠᱟᱨ 12 ᱵᱟᱡᱟᱣ ᱮᱱᱟ᱾ ᱯᱳᱥᱴ ᱢᱟᱭ ᱰᱤᱠᱞᱮᱭᱟᱨ ᱠᱮᱜᱼᱟ 540 ᱯᱳᱥᱴ, ᱚᱞᱪᱤᱠᱤ ᱯᱳᱥᱴ, ᱞᱮᱠᱤᱱ ᱜᱤᱫᱽᱨᱟᱹ ᱢᱟ ᱵᱟᱹᱱᱩᱜ ᱠᱚ᱾ ᱢᱟᱛᱨᱚ 200-300 ᱠᱚ ᱠᱷᱟᱸᱡᱚ ᱠᱮᱜᱼᱟ᱾ ᱥᱚᱨᱠᱟᱨ ᱚᱱᱠᱟᱭ 12 ᱵᱟᱡᱟᱣ ᱮᱱ ᱛᱟᱭᱚᱢ ᱫᱚᱦᱲᱟ ᱠᱮᱜᱼᱟ ᱟᱨᱦᱚᱸ, ᱛᱟᱨᱯᱚᱨᱮ ᱟᱡᱟᱜ ᱥᱤᱞᱮᱠᱥᱚᱱ ᱨᱮᱱᱟᱜ ᱯᱟᱨᱥᱮᱱᱴᱮᱡᱽ ᱟᱨᱦᱚᱸ ᱰᱟᱣᱩᱱ ᱠᱮᱜᱼᱟ᱾ ᱛᱟᱭᱚᱢ ᱫᱚ 30% ᱠᱷᱚᱱ ᱤᱫᱤ ᱟᱠᱟᱫ ᱠᱚᱣᱟ᱾ ᱦᱚᱨᱚᱵᱚᱨᱚ ᱵᱚᱦᱚᱜ ᱫᱟᱨᱮ ᱚᱞᱪᱤᱠᱤ ᱞᱮ ᱪᱮᱫ ᱠᱮᱫ ᱠᱚᱣᱟ ᱟᱨ ᱞᱮ ᱠᱷᱟᱸᱡᱚ ᱦᱚᱪᱚ ᱟᱠᱟᱫ ᱠᱚᱣᱟ᱾ ᱛᱟᱭᱚᱢ ᱛᱮ ᱵᱤᱴᱤ ᱪᱮᱫᱚᱜ ᱯᱮ, ᱛᱟᱭᱚᱢ ᱛᱮ ᱵᱟᱹᱵᱩ ᱪᱮᱫᱚᱜ ᱯᱮ, ᱢᱟᱲᱟᱝ ᱪᱟᱹᱠᱨᱤ ᱞᱮᱯᱮ᱾ ᱟᱫᱚ ᱛᱟᱭᱚᱢ ᱪᱟᱹᱠᱨᱤ ᱠᱟᱛᱮ ᱛᱟᱭᱚᱢ ᱫᱚᱠᱚ ᱪᱮᱫ ᱮᱱᱟ ᱪᱮ ᱵᱟᱠᱚ ᱪᱮᱫ ᱮᱱᱟ, ᱟᱠᱚ ᱠᱚ ᱵᱟᱲᱟᱭᱟ᱾ ᱴᱷᱤᱠ ᱜᱮᱭᱟ, ᱚᱱᱟ ᱞᱮᱠᱟᱱ ᱠᱟᱛᱷᱟ ᱪᱮᱫ, ᱪᱮᱫᱚᱜ ᱯᱮ, ᱛᱤᱱ ᱨᱮᱪᱚ ᱚᱠᱟ ᱞᱮᱠᱟᱱᱟᱜ ᱦᱚᱭ ᱵᱟᱹᱨᱰᱩ ᱦᱤᱡᱩᱜᱼᱟ, ᱩᱱ ᱡᱚᱦᱚᱜ ᱱᱩᱠᱩ ᱜᱚᱢᱠᱮ ᱛᱟᱠᱚ ᱯᱮ ᱩᱭᱦᱟᱹᱨ ᱠᱚᱣᱟ, ᱱᱚᱣᱟ ᱵᱨᱟᱧᱪ ᱟᱥᱮᱠᱟ ᱯᱮ ᱩᱭᱦᱟᱹᱨᱟ, ᱫᱷᱚᱨᱚᱢᱰᱤ ᱵᱨᱟᱧᱪ ᱟᱥᱮᱠᱟ, ᱱᱩᱠᱩ ᱠᱚ ᱛᱟᱦᱮᱸ ᱠᱟᱱᱟ ᱢᱮᱱᱛᱮ ᱟᱞᱮ ᱞᱮ ᱪᱮᱫ ᱞᱮᱜᱼᱟ, ᱚᱱᱟ ᱢᱮᱱᱛᱮ ᱞᱮ ᱪᱟᱹᱠᱨᱤ ᱠᱟᱱᱟ᱾ ᱴᱷᱤᱠ ᱜᱮᱭᱟ, ᱤᱱᱟᱹᱜ ᱜᱤᱧ ᱨᱚᱲᱟ, ᱢᱩᱪᱟᱹᱫ ᱨᱮ ᱡᱚᱦᱟᱨ᱾ ᱟᱹᱰᱤ ᱟᱹᱰᱤ ᱥᱟᱨᱦᱟᱣ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱨᱮ ᱤᱧᱟᱹᱜ ᱞᱟᱥᱟᱲᱦᱮᱫ ᱜᱚᱰ ᱡᱚᱦᱟᱨ᱾ ᱟᱨ ᱥᱟᱶᱛᱮ ᱛᱮᱦᱮᱧ ᱵᱤᱱᱤᱰ ᱢᱩᱪᱟᱹᱫ ᱱᱚᱣᱟ ᱥᱮᱱᱮᱞᱮᱫ ᱨᱮ ᱥᱮᱞᱮᱫ ᱟᱠᱟᱱ ᱟᱵᱚ ᱛᱤᱨᱤᱝ ᱵᱞᱚᱠ ABO ᱜᱚᱢᱠᱮ ᱛᱟᱹᱠᱤᱱ, ᱥᱟᱶᱛᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱤᱱ ᱢᱟᱨᱟᱝ ᱢᱟᱪᱮᱫ ᱞᱚᱠᱷᱢᱚᱬ ᱢᱟᱨᱰᱤ, ᱛᱟᱞᱟ ᱢᱟᱪᱮᱫ ᱠᱚᱨᱚ ᱢᱟᱨᱰᱤ, ᱠᱚᱨ ᱵᱟᱥᱠᱮ, ᱟᱨ ᱥᱟᱱᱟᱢ ᱠᱟᱹᱢᱤᱭᱟᱹ ᱠᱩᱢᱩᱴ ᱠᱚ, ᱥᱟᱶᱛᱮ ᱫᱷᱚᱨᱚᱢᱰᱤ ᱪᱟᱸᱜᱟ ᱥᱮᱢᱞᱮᱫ ᱨᱤᱱ ᱥᱟᱱᱟᱢ ᱠᱟᱹᱢᱤᱭᱟᱹ ᱠᱩᱢᱩᱴ ᱠᱚ, ᱤᱧ ᱯᱟᱦᱴᱟ ᱥᱮᱫ ᱠᱷᱚᱱ ᱟᱥᱮᱠᱟ ᱳᱰᱤᱥᱟ ᱢᱩᱬᱩᱫ ᱛᱟᱞᱢᱟ ᱥᱮᱫ ᱠᱷᱚᱱ ᱟᱹᱰᱤ ᱟᱹᱰᱤ ᱜᱩᱱ ᱢᱟᱱ ᱥᱟᱨᱦᱟᱣ ᱟᱨ ᱡᱚᱦᱟᱨ ᱞᱤᱧ ᱪᱟᱞ ᱠᱮᱜᱼᱟ᱾ ᱛᱮᱦᱮᱧᱟᱜ ᱫᱤᱱ ᱫᱚ ᱦᱚᱲ ᱫᱚᱠᱚ ᱨᱟᱹᱥᱠᱟᱹᱜ ᱠᱟᱱᱟ ᱪᱮ ᱵᱟᱝᱟ, ᱢᱮᱱᱠᱷᱟᱱ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ 5 ᱥᱮᱨᱢᱟ ᱢᱟᱲᱟᱝ ᱨᱮ ᱡᱟᱦᱟᱸ ᱢᱤᱫᱴᱤᱡ ᱥᱤᱪᱩᱭᱮᱥᱚᱱ ᱛᱟᱦᱮᱸ ᱠᱟᱱᱟ ᱟᱥᱮᱠᱟ ᱨᱮ ᱚᱞᱪᱤᱠᱤ ᱚᱞᱚᱜ ᱯᱚᱲᱦᱚᱱ ᱨᱮᱭᱟᱜ, ᱡᱟᱦᱟᱸ ᱛᱤᱥ ᱟᱥᱮᱠᱟᱧ ᱡᱚᱭᱮᱱ ᱠᱮᱜᱼᱟ 2018 ᱨᱮ, ᱚᱱᱟ ᱚᱠᱛᱚ ᱨᱮᱫᱚ ᱵᱟᱨᱭᱟ ᱯᱮᱭᱟ ᱜᱮ ᱟᱥᱲᱟ ᱪᱟᱹᱞᱩᱜ ᱠᱟᱱ ᱛᱟᱦᱮᱸᱫ ᱟᱨ ᱢᱮᱠᱥᱤᱢᱟᱢ 100 ᱥᱟᱢᱛᱷᱤᱝ ᱥᱴᱩᱰᱮᱱᱴ ᱛᱟᱦᱮᱱ ᱮᱠᱡᱟᱢᱤᱱᱮᱥᱚᱱ ᱠᱚ ᱮᱢᱮᱫ ᱛᱟᱦᱮᱱ ᱥᱟᱱᱛᱟᱲᱤ ᱛᱮ᱾ ᱢᱮᱱᱠᱷᱟᱱ ᱛᱮᱦᱮᱧᱟᱜ ᱫᱤᱱ ᱨᱮᱧ ᱧᱮᱞᱮᱜᱼᱟ ᱠᱚᱢ ᱥᱮ ᱠᱚᱢ 70 ᱯᱞᱟᱥ ᱚᱞ ᱤᱛᱩᱱ ᱟᱥᱲᱟ ᱳᱰᱤᱥᱟ ᱡᱟᱠᱟᱛ ᱨᱮ ᱪᱟᱹᱞᱩᱜ ᱠᱟᱱᱟ᱾ ᱟᱨ ᱱᱚᱝᱠᱟ ᱜᱮ 3000 ᱟᱥᱯᱟᱥ ᱱᱚᱝᱠᱟ ᱥᱴᱩᱰᱮᱱᱴ ᱮᱠᱡᱟᱢᱤᱱᱮᱥᱚᱱ ᱠᱚ ᱮᱢᱮᱜᱼᱟ᱾ ᱛᱚ ᱱᱚᱣᱟ ᱠᱷᱚᱱ ᱨᱟᱹᱥᱠᱟᱹ ᱪᱮᱫ ᱦᱩᱭ ᱫᱟᱲᱮᱭᱟᱜᱼᱟ? ᱛᱮᱦᱮᱧ ᱡᱩᱫᱤ ᱟᱞᱮ ᱛᱤᱱᱟᱹᱜ ᱠᱟᱹᱢᱤᱭᱟᱹ ᱠᱩᱢᱩᱴ ᱠᱚᱣᱟᱜ ᱠᱩᱨᱩᱢᱩᱴᱩ ᱛᱮ ᱱᱚᱣᱟ ᱡᱤᱱᱤᱥ ᱦᱩᱭ ᱫᱟᱲᱮᱭᱟᱜ ᱠᱟᱱᱟ, ᱞᱤᱢᱤᱴᱮᱰ ᱡᱟᱦᱟᱸ ᱛᱤᱱᱟᱹᱜ 19 ᱡᱚᱱ ᱢᱮᱱᱟᱜ ᱟᱠᱟᱫ ᱞᱮᱭᱟ ᱟᱥᱮᱠᱟ ᱥᱮᱢᱞᱮᱫ ᱠᱟᱹᱢᱤᱭᱟᱹ ᱠᱩᱢᱩᱴ, ᱱᱩᱠᱩᱣᱟᱜ ᱠᱩᱨᱩᱢᱩᱴᱩ ᱨᱮ ᱡᱩᱫᱤ ᱱᱩᱱᱟᱹᱜ ᱜᱟᱱ ᱚᱞ ᱤᱛᱩᱱ ᱟᱥᱲᱟ ᱵᱮᱨᱮᱫ ᱫᱟᱲᱮᱭᱟᱜ ᱠᱟᱱᱟ, ᱪᱟᱹᱞᱩ ᱫᱟᱲᱮᱭᱟᱜ ᱠᱟᱱᱟ ᱱᱟᱯᱟᱭ ᱥᱟᱺᱦᱤᱡ, ᱮᱱᱠᱷᱟᱱ ᱱᱚᱝᱠᱟ ᱜᱮ ᱡᱩᱫᱤ ᱟᱨᱦᱚᱸ ᱟᱯᱮ ᱠᱚ ᱡᱚᱲᱟᱣ ᱤᱫᱤᱜᱼᱟ, ᱱᱚᱝᱠᱟ ᱜᱮ ᱟᱯᱮ ᱠᱚᱣᱟᱜ ᱫᱟᱲᱮ ᱟᱥᱮᱠᱟ ᱥᱟᱞᱟᱜ ᱛᱮ ᱡᱚᱲᱟᱣ ᱤᱫᱤᱜᱼᱟ, ᱮᱱᱠᱷᱟᱱ ᱡᱟᱦᱟᱸ ᱵᱚᱱ ᱢᱮᱱᱮᱫ ᱢᱤᱥᱚᱱ ᱚᱞᱪᱤᱠᱤ ᱥᱮ ᱡᱚᱥ ᱚᱞᱪᱤᱠᱤ, ᱱᱚᱣᱟ ᱫᱚ ᱢᱤᱫ ᱥᱮᱨᱢᱟ ᱵᱷᱤᱛᱨᱤ ᱨᱮ ᱱᱤᱦᱟᱹᱛᱤ ᱜᱮᱞᱮ ᱵᱤᱞᱤᱜᱼᱟ ᱢᱮᱱᱛᱮ ᱤᱧᱟᱹᱜ ᱟᱸᱥ ᱢᱮᱱᱟᱜ ᱟᱠᱟᱫᱼᱟ᱾ ᱛᱚ ᱱᱚᱝᱠᱟ ᱜᱮ ᱟᱵᱚ ᱩᱭᱦᱟᱹᱨᱟᱵᱚᱱ, ᱚᱞᱪᱤᱠᱤ ᱛᱮ ᱚᱞ ᱞᱮᱱᱠᱷᱟᱱ ᱪᱮᱫ ᱧᱟᱢᱚᱜᱼᱟ? ᱟᱵᱚᱨᱮᱱ ᱜᱚᱢᱠᱮ ᱠᱚᱠᱚ ᱞᱟᱹᱭ ᱠᱮᱜᱼᱟ, ᱥᱟᱹᱨᱤ ᱛᱮᱜᱮ ᱚᱞᱪᱤᱠᱤ ᱛᱮ ᱚᱞ ᱞᱮᱱᱠᱷᱟᱱ ᱟᱵᱚᱣᱟᱜ ᱥᱟᱱᱟᱢ ᱞᱮᱠᱟᱱᱟᱜ ᱠᱟᱛᱷᱟ ᱧᱟᱢᱚᱜᱼᱟ᱾ ᱛᱮᱦᱮᱧ ᱩᱲᱤᱭᱟ, ᱤᱝᱞᱤᱥ, ᱵᱟᱝᱞᱟ, ᱦᱤᱱᱫᱤ, ᱚᱱᱟ ᱛᱮᱵᱚᱱ ᱚᱞᱚᱜ ᱠᱟᱱᱟ, ᱢᱮᱱᱠᱷᱟᱱ ᱟᱵᱚᱣᱟᱜ ᱥᱟᱶᱛᱟ ᱨᱮᱭᱟᱜ ᱠᱟᱛᱷᱟ ᱚᱸᱰᱮ ᱵᱟᱝᱵᱚᱱ ᱯᱟᱲᱦᱟᱣ ᱫᱟᱲᱮᱭᱟᱜ ᱠᱟᱱᱟ, ᱟᱵᱚᱣᱟᱜ ᱯᱟᱨᱟᱵᱽ ᱯᱩᱱᱟᱹᱭ ᱨᱮᱭᱟᱜ ᱠᱟᱛᱷᱟ ᱚᱸᱰᱮ ᱵᱟᱝᱵᱚᱱ ᱵᱟᱲᱟᱭ ᱫᱟᱲᱮᱭᱟᱜ ᱠᱟᱱᱟ᱾ ᱩᱲᱤᱭᱟ ᱥᱠᱩᱞ ᱨᱮᱵᱚᱱ ᱚᱞᱚᱜ ᱠᱟᱱᱟ, ᱩᱲᱤᱭᱟ ᱛᱮᱵᱚᱱ ᱯᱨᱮᱭᱟᱨᱮᱜᱼᱟ, ᱩᱲᱤᱭᱟ ᱨᱮᱱ ᱵᱚᱸᱜᱟ ᱵᱩᱨᱩ ᱵᱚᱱ ᱯᱨᱮᱭᱟᱨᱮᱫ ᱠᱚᱣᱟ, ᱩᱲᱤᱭᱟ ᱠᱚᱣᱟᱜ ᱯᱟᱨᱟᱵᱽ ᱯᱩᱱᱟᱹᱭ ᱠᱟᱛᱷᱟ ᱵᱚᱱ ᱵᱟᱲᱟᱭᱮᱜᱼᱟ, ᱢᱮᱱᱠᱷᱟᱱ ᱟᱵᱚᱣᱟᱜ ᱢᱟᱜ ᱢᱚᱬᱮ ᱫᱤᱱ ᱠᱩᱞᱤ ᱠᱚᱣᱟ ᱛᱤᱥ ᱦᱩᱭᱩᱜᱼᱟ, ᱪᱮ ᱵᱟᱦᱟ ᱵᱚᱸᱜᱟ ᱛᱤᱥ ᱦᱩᱭᱩᱜᱼᱟ, ᱚᱱᱟ ᱵᱟᱵᱚ ᱞᱟᱹᱭ ᱫᱟᱲᱮᱭᱟᱜᱼᱟ᱾ ᱛᱚ ᱱᱚᱜᱼᱚ ᱱᱚᱣᱟ ᱡᱤᱱᱤᱥ ᱜᱮ ᱰᱤᱯᱷᱟᱨᱮᱱᱥ ᱛᱟᱦᱮᱱ ᱠᱟᱱᱟ᱾ ᱛᱚ ᱵᱟᱲᱟᱭ ᱞᱟᱹᱠᱛᱤᱜ ᱠᱟᱱᱟ, ᱛᱮᱦᱮᱧ ᱡᱩᱫᱤ ᱟᱵᱚ ᱟᱵᱚᱣᱟᱜ ᱟᱥᱲᱟ ᱨᱮ ᱥᱮᱱ ᱠᱟᱛᱮ ᱟᱵᱚᱣᱟᱜ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱠᱷᱚᱱ ᱟᱨ ᱜᱚᱨᱚᱵᱽ ᱨᱮᱭᱟᱜ ᱠᱟᱛᱷᱟ ᱫᱚ ᱪᱮᱫ ᱦᱚᱸ ᱵᱟᱭ ᱦᱩᱭ ᱫᱟᱲᱮᱭᱟᱜᱼᱟ᱾ ᱛᱚ ᱟᱥᱚᱜ ᱟᱹᱧ ᱛᱮᱦᱮᱧ ᱡᱟᱦᱟᱸ ᱢᱤᱫᱴᱤᱡ ᱴᱟᱨᱜᱮᱴ ᱵᱚᱱ ᱫᱚᱦᱚᱭᱮᱜᱼᱟ, ᱦᱤᱡᱩᱜ ᱠᱟᱱ ᱥᱮᱨᱢᱟ ᱯᱩᱨᱟᱹᱜ ᱯᱩᱨᱟᱹᱜ ᱛᱮ ᱥᱟᱭᱠᱚᱨᱟ ᱟᱵᱚ ᱚᱞᱪᱤᱠᱤ ᱛᱮᱵᱚᱱ ᱥᱮᱪᱮᱫᱚᱜᱼᱟ᱾ ᱥᱟᱭᱠᱚᱨᱟ ᱢᱤᱱᱥ 100%, 100 ᱤᱭᱟᱨᱥ ᱨᱮ 100% ᱟᱵᱚ ᱚᱞᱪᱤᱠᱤ ᱛᱮ ᱚᱞᱚᱜ ᱵᱚᱱ ᱪᱮᱫᱚᱜᱼᱟ᱾ ᱡᱩᱫᱤ ᱟᱹᱛᱩ ᱨᱮ 1000 ᱟᱵᱚ ᱯᱚᱯᱩᱞᱮᱥᱚᱱ ᱢᱮᱱᱟᱜ ᱟᱠᱟᱫ ᱵᱚᱱᱟ, ᱯᱩᱨᱟᱹ 100%, 100%, ᱦᱟᱡᱟᱨᱚ ᱦᱟᱡᱟᱨ ᱥᱴᱩᱰᱮᱱᱴ ᱟᱵᱚ ᱢᱤᱫᱴᱤᱡ ᱚᱞᱪᱤᱠᱤ ᱛᱮᱵᱚᱱ ᱪᱮᱫᱚᱜᱼᱟ᱾ ᱟᱨ ᱱᱚᱣᱟ ᱥᱟᱠᱥᱮᱥ ᱮᱪᱤᱵᱷ ᱞᱟᱹᱜᱤᱫ ᱛᱮᱫᱚ ᱟᱵᱚ ᱢᱤᱫᱴᱤᱡ ᱯᱞᱟᱱᱤᱝ ᱠᱚᱨᱟᱣ ᱦᱩᱭᱩᱜᱼᱟ᱾ ᱛᱚ ᱚᱱᱟᱜᱮ ᱟᱥᱮᱠᱟ ᱥᱮᱫ ᱠᱷᱚᱱ ᱱᱚᱣᱟ ᱢᱤᱫᱴᱤᱡ ᱯᱞᱟᱱᱤᱝ ᱫᱚᱦᱚ ᱟᱠᱟᱱᱟ, ᱪᱮᱫ ᱞᱮᱠᱟᱛᱮ ᱱᱚᱣᱟ ᱢᱤᱫᱴᱤᱡ ᱴᱟᱨᱜᱮᱴ ᱵᱚᱱ ᱮᱪᱤᱵᱷ ᱫᱟᱲᱮᱭᱟᱜᱼᱟ᱾ ᱱᱚᱰᱮ ᱨᱮᱭᱟᱜ ᱴᱟᱨᱜᱮᱴ ᱫᱚ ᱦᱩᱭᱩᱜ ᱠᱟᱱᱟ, ᱛᱮᱦᱮᱧ ᱡᱟᱦᱟᱸ ᱞᱮᱠᱟ ᱢᱤᱫᱴᱤᱡ ᱫᱷᱚᱨᱚᱢᱰᱤ ᱨᱮ ᱢᱤᱫᱴᱤᱡ ᱵᱤᱫᱩ ᱪᱟᱸᱫᱟᱱ ᱚᱞ ᱤᱛᱩᱱ ᱟᱥᱲᱟ ᱢᱮᱱᱟᱜ ᱟᱠᱟᱫᱼᱟ, ᱢᱮᱱᱠᱷᱟᱱ ᱱᱚᱣᱟ ᱦᱤᱲᱤᱧ ᱠᱟᱛᱮ ᱱᱚᱣᱟ ᱢᱤᱫᱴᱤᱡ ᱥᱴᱮᱯ ᱦᱟᱛᱟᱣ ᱟᱠᱟᱱᱟ, ᱟᱹᱛᱩ ᱯᱤᱪᱷᱤ ᱢᱤᱫᱴᱤᱡ ᱚᱞ ᱤᱛᱩᱱ ᱟᱥᱲᱟ ᱵᱮᱱᱟᱣᱟ᱾ ᱟᱨ ᱟᱹᱛᱩ ᱨᱤᱱᱤᱡ ᱡᱟᱦᱟᱸ ᱵᱚᱱ ᱢᱮᱱᱮᱫ ᱢᱩᱛᱩᱞ ᱠᱷᱩᱱᱴᱤ ᱢᱟᱹᱡᱷᱤ ᱵᱟᱵᱟ, ᱩᱱᱤ ᱢᱟᱹᱡᱷᱤ ᱵᱟᱵᱟᱣᱟᱜ ᱛᱟᱹᱨᱤ ᱨᱮ ᱥᱟᱱᱟᱢ ᱟᱹᱛᱩ ᱨᱮ ᱱᱚᱝᱠᱟᱱᱟᱜ ᱚᱞ ᱤᱛᱩᱱ ᱟᱥᱲᱟ ᱵᱮᱱᱟᱣᱟ᱾ ᱟᱨ ᱯᱨᱚᱛᱮᱠ ᱥᱟᱱᱰᱮ ᱠᱞᱟᱥ ᱦᱩᱭᱩᱜᱼᱟ, ᱚᱸᱰᱮ 45 ᱢᱤᱱᱤᱴ, 1 ᱟᱣᱟᱨ ᱱᱚᱝᱠᱟᱱ ᱢᱤᱫᱴᱤᱡ ᱚᱞᱪᱤᱠᱤ ᱛᱮ ᱠᱞᱟᱥ ᱦᱩᱭᱩᱜᱼᱟ᱾ ᱟᱨ ᱱᱚᱣᱟ ᱠᱞᱟᱥ ᱫᱚ ᱠᱚᱱᱴᱤᱱᱤᱭᱩ ᱛᱟᱦᱮᱱᱟ᱾ ᱛᱚ ᱱᱚᱜᱼᱚᱭ ᱱᱚᱝᱠᱟᱱᱟᱜ ᱠᱟᱹᱢᱤ ᱦᱚᱨᱟ ᱵᱚ ᱟᱥᱮᱠᱟ ᱥᱮᱫ ᱠᱷᱚᱱ ᱥᱟᱵ ᱟᱠᱟᱱᱟ᱾ ᱟᱨ ᱱᱚᱝᱠᱟ ᱵᱟᱵᱚᱱ ᱩᱭᱦᱟᱹᱨᱟ ᱡᱮ ᱤᱧ ᱫᱩᱧ ᱞᱟᱦᱟᱭᱮᱱᱟ, ᱚᱞᱪᱤᱠᱤ ᱵᱟᱹᱧ ᱪᱮᱫᱚᱜᱼᱟ᱾ ᱢᱮᱱᱠᱷᱟᱱ ᱟᱵᱚ ᱫᱚ ᱢᱤᱫᱴᱤᱡ ᱢᱤᱥᱚᱱ ᱚᱞᱪᱤᱠᱤ ᱥᱟᱠᱥᱮᱥᱯᱷᱩᱞ ᱨᱮ ᱡᱟᱦᱟᱸ ᱠᱟᱹᱢᱤ ᱦᱚᱨᱟ ᱵᱚᱱ ᱦᱟᱛᱟᱣ ᱠᱚᱜᱼᱟ, ᱢᱤᱥᱚᱱ ᱚᱞᱪᱤᱠᱤ ᱤᱭᱟᱨ ᱨᱮ ᱢᱮᱱᱟᱜ ᱟᱠᱟᱫ ᱵᱚᱱᱟ᱾ ᱢᱮᱱᱠᱷᱟᱱ ᱡᱚᱛᱚ ᱦᱚᱲ ᱜᱮ ᱚᱞᱪᱤᱠᱤ ᱪᱮᱫ ᱦᱩᱭ ᱟᱵᱚᱱᱟ᱾ ᱚᱱᱟ ᱞᱮᱠᱟᱛᱮ ᱢᱤᱫᱴᱤᱡ ᱢᱟᱨᱟᱝ ᱚᱛᱷᱚᱨ ᱢᱤᱫᱴᱤᱡ ᱱᱚᱝᱠᱟᱭ ᱚᱞ ᱦᱚᱴᱚ ᱟᱠᱟᱫᱼᱟᱭ, ᱚᱱᱟᱧ ᱩᱭᱦᱟᱹᱨ ᱧᱚᱜᱮᱜᱼᱟ᱾ ᱱᱩᱠᱩ ᱤᱝᱞᱤᱥ ᱚᱛᱷᱚᱨ ᱠᱟᱱᱟᱭ, ᱩᱱᱤᱭᱟᱜ ᱧᱩᱛᱩᱢ ᱦᱩᱭᱩᱜ ᱠᱟᱱᱟ ᱦᱟᱨᱚᱞᱰ ᱱᱤᱠᱚᱞᱥᱚᱱ᱾ ᱩᱱᱤ ᱢᱮᱱ ᱟᱠᱟᱫᱼᱟᱭ, "Education is a never ending process and a person can learn till his death." ᱢᱟᱱᱮ ᱚᱞᱚᱜ ᱫᱚ ᱛᱤᱥ ᱦᱚᱸ ᱵᱟᱭ ᱪᱟᱵᱟᱜᱼᱟ, ᱪᱮ ᱵᱟᱵᱚᱱ ᱪᱟᱵᱟ ᱫᱟᱲᱮᱭᱟᱜᱼᱟ, ᱪᱮ ᱵᱟᱵᱚᱱ ᱪᱮᱫ ᱪᱟᱵᱟ ᱫᱟᱲᱮᱭᱟᱜᱼᱟ᱾ ᱟᱨ ᱡᱩᱫᱤ ᱢᱤᱫ ᱦᱚᱲ ᱪᱮᱫ ᱥᱟᱱᱟᱭᱟ, ᱮᱱᱠᱷᱟᱱ ᱜᱩᱡᱩᱜ ᱫᱷᱟᱹᱵᱤᱡ ᱚᱱᱟ ᱪᱮᱫ ᱟᱠᱟ ᱜᱮ ᱛᱟᱦᱮᱱᱟᱭ, ᱮᱱᱛᱮ ᱨᱮᱦᱚᱸ ᱪᱮᱫᱚᱜ ᱫᱚ ᱵᱟᱭ ᱪᱟᱵᱟ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱟᱛᱷᱟ ᱟᱵᱚ ᱡᱩᱫᱤ ᱚᱞ ᱪᱤᱠᱤ ᱥᱮᱬᱟ ᱥᱟᱱᱟ ᱵᱚᱱᱟ, ᱮᱱᱠᱷᱟᱱ ᱱᱚᱣᱟ ᱱᱮᱴᱣᱟᱨᱠ ᱰᱮᱵᱷᱞᱚᱯ ᱦᱩᱭᱩᱜᱼᱟ᱾ ᱟᱵᱚ ᱥᱟᱱᱟᱢ ᱦᱚᱲ ᱠᱚ ᱞᱟᱹᱭ ᱠᱮᱫ ᱜᱮᱭᱟ ᱪᱮᱫ ᱞᱮᱠᱟ ᱨᱮᱵᱚᱱ ᱰᱮᱵᱷᱞᱚᱯᱟ ᱱᱮᱴᱣᱟᱨᱠ᱾ ᱯᱨᱚᱛᱮᱠ ᱦᱚᱲ ᱢᱤᱢᱤᱫ ᱦᱚᱲ ᱵᱚᱱ ᱧᱟᱢ ᱠᱚᱣᱟ᱾ ᱱᱚᱣᱟ ᱢᱤᱫᱴᱤᱡ ᱱᱮᱯᱳᱞᱤᱭᱚᱱ ᱵᱳᱱᱟᱯᱟᱨᱴ ᱢᱤᱫᱴᱤᱡ ᱢᱮᱱᱟᱜ ᱟᱠᱟᱫᱟ, ᱱᱩᱭ ᱢᱤᱫᱴᱤᱡ ᱠᱟᱛᱷᱟᱭ ᱢᱮᱱ ᱞᱮᱫ ᱛᱟᱦᱮᱸᱫ, "ᱤᱪ ᱚᱣᱟᱱ ᱴᱤᱪ ᱚᱣᱟᱱ", ᱢᱟᱱᱮ ᱢᱤᱫ ᱟᱢᱮᱢ ᱪᱮᱫ ᱮᱱᱟ ᱟᱨ ᱢᱤᱫ ᱦᱚᱲ ᱪᱮᱫ ᱛᱚᱨᱟᱭ ᱢᱮ᱾ ᱢᱮᱱᱠᱷᱟᱱ ᱟᱵᱚᱣᱟᱜ ᱚᱠᱛᱚ ᱠᱚᱢ ᱜᱮᱭᱟ, ᱚᱱᱟ ᱪᱤᱠᱟᱹᱛᱮ ᱱᱩᱠᱤᱱ ᱢᱟᱨᱟᱝ ᱢᱟᱪᱮᱫ ᱛᱟᱹᱠᱤᱱ ᱞᱟᱹᱭ ᱥᱚᱫᱚᱨ ᱟᱠᱟᱫᱼᱟ ᱡᱮ ᱯᱨᱚᱛᱮᱠ ᱢᱤᱢᱤᱫᱴᱤᱡ ᱦᱚᱲ 10 ᱦᱚᱲ ᱵᱚᱱ ᱪᱮᱫ ᱟᱠᱚᱣᱟ᱾ ᱟᱨ ᱱᱩᱠᱩ 10 ᱦᱚᱲ ᱫᱚ ᱚᱠᱚᱭ ᱠᱟᱱᱟᱭ? ᱱᱚᱜᱼᱚ ᱱᱟ ᱦᱩᱭᱩᱜ ᱠᱟᱱᱟ ᱠᱟᱛᱷᱟ᱾ ᱚᱱᱟ ᱪᱤᱠᱟᱹ ᱯᱨᱚᱛᱮᱠ ᱥᱮᱛᱟᱜ ᱮᱱᱠᱷᱟᱱ ᱵᱮᱨᱮᱫ ᱮᱱᱠᱷᱟᱱ ᱯᱮ ᱠᱷᱟᱛᱟ ᱯᱮ ᱥᱟᱵᱟ ᱟᱨ ᱠᱚᱞᱚᱢ ᱠᱚᱯᱮ ᱥᱟᱵᱮᱭᱟ ᱟᱨ ᱚᱸᱰᱮ 10 ᱡᱚᱱᱟᱜ ᱧᱩᱛᱩᱢ ᱯᱮ ᱚᱞᱟ ᱯᱨᱚᱛᱮᱠ ᱫᱤᱱ᱾ ᱚᱠᱚᱭ ᱠᱚ ᱦᱩᱭᱩᱜᱼᱟ ᱩᱱᱠᱩ ᱫᱚ? ᱟᱯᱮ ᱨᱮᱱ ᱯᱮᱲᱟ ᱠᱚ ᱦᱩᱭ ᱫᱟᱲᱮᱭᱟᱜᱼᱟ, ᱟᱯᱮ ᱨᱮᱱ ᱯᱷᱨᱮᱱᱰᱥ ᱠᱚ ᱦᱩᱭ ᱫᱟᱲᱮᱭᱟᱜᱼᱟ᱾ ᱱᱚᱝᱠᱟᱱᱟᱜ ᱢᱤᱫᱴᱤᱡ ᱧᱩᱛᱩᱢ ᱯᱮ ᱚᱞᱟ, ᱚᱠᱚᱭ ᱫᱚ 10 ᱡᱚᱱ ᱠᱚ ᱠᱟᱱᱟ ᱠᱚ ᱩᱱᱠᱩ ᱫᱚ᱾ ᱱᱚᱝᱠᱟ ᱯᱮ ᱞᱤᱥᱴ ᱟᱣᱩᱴ ᱠᱚᱣᱟ᱾ ᱟᱨ ᱱᱚᱣᱟ ᱡᱟᱦᱟᱸ ᱛᱤᱱ ᱵᱷᱳᱨ ᱵᱟᱵᱚᱱ ᱠᱟᱹᱢᱤ ᱟᱠᱟᱫ, ᱱᱚᱣᱟ ᱠᱷᱟᱛᱟ ᱠᱚᱞᱚᱢ ᱯᱮᱱ ᱨᱮ ᱵᱟᱵᱚᱱ ᱚᱞ ᱟᱠᱟᱫᱼᱟ ᱟᱨ ᱱᱚᱣᱟ ᱯᱷᱤᱞᱰ ᱨᱮ ᱵᱟᱵᱚᱱ ᱠᱟᱹᱢᱤ ᱟᱠᱟᱫᱼᱟ, ᱩᱱ ᱵᱷᱳᱨ ᱱᱚᱣᱟ ᱢᱤᱥᱚᱱ ᱚᱞᱪᱤᱠᱤ ᱫᱚ ᱦᱟᱸᱜ ᱵᱟᱭ ᱥᱟᱠᱥᱮᱥᱯᱷᱩᱞ ᱫᱟᱲᱮᱭᱟᱜᱼᱟ᱾ ᱛᱚ ᱱᱚᱣᱟ ᱞᱮᱠᱟᱱᱟᱜ ᱠᱟᱹᱢᱤ ᱦᱚᱨᱟ ᱟᱥᱚᱜ ᱟᱹᱧ ᱥᱟᱱᱟᱢ ᱵᱨᱟᱧᱪ ᱟᱥᱮᱠᱟ ᱯᱟᱦᱴᱟ ᱥᱮᱫ ᱠᱷᱚᱱ, ᱚᱞ ᱤᱛᱩᱱ ᱟᱥᱲᱟ ᱯᱟᱦᱴᱟ ᱥᱮᱫ ᱠᱷᱚᱱ ᱢᱚᱱᱛᱷᱞᱤ ᱢᱤᱫᱴᱤᱡ ᱨᱤᱯᱳᱨᱴᱤᱝ ᱴᱩ ᱦᱮᱰ ᱚᱯᱷᱤᱥ ᱟᱥᱮᱠᱟ, ᱡᱮ ᱱᱚᱣᱟ ᱪᱮᱛᱟᱱ ᱛᱮ ᱢᱤᱥᱚᱱ ᱚᱞᱪᱤᱠᱤ ᱪᱮᱛᱟᱱ ᱪᱮᱫ ᱪᱮᱫ ᱠᱟᱹᱢᱤ ᱯᱮ ᱦᱚᱨᱟ ᱯᱮ ᱟᱛᱨᱮ ᱟᱠᱟᱫᱼᱟ ᱟᱨ ᱚᱠᱟ ᱞᱮᱠᱟ ᱯᱮ ᱪᱟᱹᱞᱩ ᱟᱠᱟᱫᱼᱟ ᱟᱨ ᱚᱠᱟ ᱞᱮᱠᱟ ᱯᱮ ᱪᱟᱹᱞᱩ ᱞᱮᱠᱷᱟᱱ ᱱᱚᱣᱟ ᱢᱤᱥᱚᱱ ᱵᱚᱱ ᱴᱟᱨᱜᱮᱴ ᱵᱚᱱ ᱮᱪᱤᱵᱷ ᱫᱟᱲᱮᱭᱟᱜᱼᱟ, ᱱᱚᱣᱟ ᱞᱮᱠᱟᱱᱟᱜ ᱟᱨᱦᱚᱸ ᱟᱞᱮ ᱢᱩᱬᱩᱫ ᱛᱟᱞᱢᱟ ᱥᱮᱫ ᱠᱷᱚᱱ ᱟᱨᱦᱚᱸ ᱱᱚᱝᱠᱟᱱᱟᱜ ᱠᱟᱛᱷᱟ ᱞᱮ ᱞᱟᱹᱭ ᱥᱚᱫᱚᱨ ᱟᱯᱮ᱾ ᱟᱫᱚ ᱟᱹᱰᱤ ᱟᱹᱰᱤ ᱥᱟᱨᱦᱟᱣ᱾ ᱛᱮᱦᱮᱧ ᱱᱚᱝᱠᱟ ᱜᱮ 2 ᱥᱮᱨᱢᱟ ᱢᱟᱲᱟᱝ ᱢᱚᱲᱫᱟ ᱵᱟᱝᱠᱤ ᱯᱤᱲ ᱚᱞ ᱤᱛᱩᱱ ᱟᱥᱲᱟ ᱨᱮ ᱱᱚᱝᱠᱟ ᱜᱮ ᱜᱤᱫᱽᱨᱟᱹ ᱵᱚᱱ ᱡᱚᱲᱟᱣ ᱠᱮᱫ ᱠᱚᱣᱟ, ᱢᱮᱱᱠᱷᱟᱱ ᱛᱮᱦᱮᱧᱟᱜ ᱫᱤᱱ ᱨᱮᱫᱚ ᱩᱱᱠᱩ 300 ᱯᱞᱟᱥ ᱥᱴᱩᱰᱮᱱᱴ, ᱢᱮᱠᱥᱤᱢᱟᱢ ᱟᱥᱮᱠᱟ ᱨᱮᱭᱟᱜ ᱡᱟᱦᱟᱸ ᱛᱤᱱᱟᱹᱜ ᱜᱮ ᱚᱞ ᱤᱛᱩᱱ ᱟᱥᱲᱟ ᱢᱮᱱᱟᱜ ᱟᱠᱟᱫ, ᱩᱱᱠᱩ ᱢᱮᱠᱥᱤᱢᱟᱢ 300 ᱯᱞᱟᱥ ᱥᱴᱩᱰᱮᱱᱴ ᱮᱠᱡᱟᱢ ᱠᱚ ᱮᱢᱮᱜᱼᱟ᱾ ᱛᱚ ᱱᱚᱣᱟ ᱠᱷᱚᱱ ᱜᱚᱨᱚᱵᱽ ᱪᱮᱫ ᱦᱩᱭ ᱫᱟᱲᱮᱭᱟᱜᱼᱟ? ᱛᱮᱦᱮᱧ ᱡᱩᱫᱤ ᱠᱤᱪᱷᱤ ᱠᱚᱢ ᱥᱚᱢ ᱦᱚᱲ ᱠᱩᱨᱩᱢᱩᱴᱩ ᱠᱟᱛᱮ ᱱᱚᱝᱠᱟᱱ ᱦᱚᱲ ᱵᱚᱱ ᱡᱚᱲᱟᱣ ᱫᱟᱲᱮᱭᱟᱠᱚ ᱠᱟᱱᱟ, ᱢᱤᱫᱴᱤᱡ ᱟᱥᱲᱟ ᱨᱮ 10 ᱦᱚᱲ ᱠᱷᱚᱱ, 12 ᱦᱚᱲ ᱠᱷᱚᱱ 10,000 ᱦᱚᱲ ᱫᱷᱟᱹᱵᱤᱡ ᱵᱚᱱ ᱡᱚᱲᱟᱣ ᱫᱟᱲᱮᱭᱟᱠᱚ ᱠᱟᱱᱟ, ᱮᱱᱠᱷᱟᱱ ᱱᱚᱣᱟ ᱢᱤᱥᱚᱱ ᱚᱞᱪᱤᱠᱤ ᱦᱚᱸ ᱠᱚᱥᱴᱚ ᱫᱚ ᱵᱟᱭ ᱵᱩᱡᱷᱟᱹᱜ ᱠᱟᱱᱟ᱾ ᱛᱚ ᱵᱟᱹᱲᱛᱤ ᱵᱟᱹᱧ ᱢᱮᱱᱟ, ᱛᱮᱦᱮᱧᱟᱜ ᱫᱤᱱ ᱨᱮ ᱱᱚᱣᱟ ᱜᱮ ᱫᱚᱦᱲᱟ ᱛᱤᱧ ᱱᱮᱦᱚᱨ ᱵᱚᱱᱟ ᱡᱮ ᱱᱚᱣᱟ ᱢᱤᱥᱚᱱ ᱚᱞᱪᱤᱠᱤ ᱥᱟᱠᱥᱮᱥ ᱞᱟᱹᱜᱤᱫ ᱥᱟᱱᱟᱢ ᱦᱚᱲ ᱵᱚᱱ ᱠᱩᱨᱩᱢᱩᱴᱩᱜ ᱢᱟ, ᱥᱟᱱᱟᱢ ᱦᱚᱲ ᱜᱚᱲᱚ ᱵᱚᱱ ᱛᱟᱦᱮᱱ ᱢᱟ᱾ ᱮᱱᱠᱷᱟᱱ ᱜᱩᱨᱩ ᱜᱚᱢᱠᱮ ᱦᱚᱸ ᱥᱮᱨᱢᱟ ᱥᱚᱨᱚᱜᱽ ᱫᱤᱥᱚᱢ ᱠᱷᱚᱱ ᱛᱷᱩᱢ ᱫᱟᱲᱮ ᱠᱤᱱ ᱮᱢᱟ ᱵᱚᱱᱟ᱾ ᱟᱨ ᱜᱩᱨᱩ ᱜᱚᱢᱠᱮ ᱛᱟᱹᱠᱤᱱᱟᱜ ᱚᱱᱟ ᱧᱩᱛᱩᱢ ᱨᱮᱜᱮ ᱫᱟᱲᱮ ᱢᱮᱱᱟᱜᱼᱟ᱾ ᱡᱚᱠᱷᱚᱱ ᱟᱹᱠᱤᱱ ᱵᱚᱱ ᱧᱩᱛᱩᱢ ᱠᱤᱱᱟ, ᱟᱹᱠᱤᱱ ᱧᱩᱛᱩᱢ ᱠᱟᱛᱮ ᱠᱟᱹᱢᱤ ᱵᱚᱱ ᱮᱦᱚᱵᱟ, ᱚᱱᱟ ᱠᱟᱹᱢᱤ ᱫᱚ ᱛᱤᱥ ᱦᱚᱸ ᱵᱟᱭ ᱯᱩᱨᱟᱹ, ᱛᱤᱥ ᱦᱚᱸ ᱵᱟᱭ ᱴᱷᱟᱠᱮᱫ ᱫᱚᱦᱚᱜᱼᱟ᱾ ᱛᱚ ᱱᱚᱣᱟ ᱟᱹᱞᱤᱧ ᱞᱤᱧ ᱵᱩᱡᱷᱟᱹᱣ ᱟᱠᱟᱫ ᱱᱚᱣᱟ ᱡᱤᱱᱤᱥ, ᱛᱮᱦᱮᱧ ᱜᱩᱨᱩ ᱜᱚᱢᱠᱮ ᱧᱩᱛᱩᱢ ᱠᱟᱛᱮ ᱟᱥᱮᱠᱟ ᱨᱮ ᱟᱹᱞᱤᱧ ᱦᱚᱸ ᱡᱟᱸᱜᱟ ᱞᱤᱧ ᱫᱚᱦᱚ ᱞᱮᱫᱼᱟ, ᱢᱮᱱᱠᱷᱟᱱ ᱟᱹᱞᱤᱧᱟᱜ ᱛᱟᱲᱟᱢ ᱦᱚᱨ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜ ᱠᱟᱱᱟ, ᱜᱩᱨᱩ ᱜᱚᱢᱠᱮ ᱞᱤᱧ ᱧᱩᱛᱩᱢ ᱠᱮᱫᱮ ᱠᱷᱟᱱ ᱜᱮ ᱚᱱᱟ ᱟᱡ ᱟᱡᱛᱮ ᱥᱟᱦᱟᱜ ᱠᱟᱱᱟ᱾ ᱛᱚ ᱱᱚᱜᱼᱚᱭ ᱱᱚᱝᱠᱟᱱᱟᱜ ᱠᱟᱛᱷᱟ ᱵᱚᱭᱦᱟ ᱠᱚ, ᱢᱤᱥᱤ ᱠᱚ, ᱥᱟᱱᱟᱢ ᱢᱟᱹᱭ ᱠᱚ, ᱵᱤᱴᱤ ᱠᱚ, ᱱᱚᱜᱼᱚᱭ ᱱᱚᱝᱠᱟᱱ ᱠᱟᱛᱷᱟ ᱫᱟᱲᱮ ᱢᱮᱱᱟᱜᱼᱟ, ᱟᱵᱚᱨᱮᱱ ᱵᱚᱸᱜᱟ ᱵᱩᱨᱩ ᱨᱮ ᱫᱟᱲᱮ ᱢᱮᱱᱟᱜᱼᱟ᱾ ᱜᱩᱨᱩ ᱜᱚᱢᱠᱮ ᱱᱚᱣᱟ ᱦᱚᱸᱭ ᱚᱞ ᱫᱚᱦᱚ ᱟᱠᱟᱫᱼᱟ᱾ ᱪᱮᱫ ᱮ ᱚᱞ ᱟᱠᱟᱫ ᱯᱮ ᱵᱟᱲᱟᱭ ᱧᱟᱢ ᱟᱠᱟᱫ ᱪᱮ ᱵᱟᱝ? ᱯᱟᱲᱦᱟᱣ ᱟᱠᱟᱫ ᱯᱮ ᱪᱮ ᱵᱟᱝ? ᱦᱩᱰᱤᱧ ᱦᱩᱰᱤᱧ ᱯᱩᱛᱷᱤ ᱯᱚᱛᱚᱵ ᱛᱟᱹᱠᱤᱱ ᱞᱟᱠᱪᱟᱨ ᱥᱮᱨᱮᱧ, ᱚᱸᱰᱮ ᱢᱤᱫᱴᱤᱡ ᱠᱷᱚᱫ ᱮ ᱚᱞ ᱟᱠᱟᱫᱼᱟᱭ᱾ ᱪᱮᱫ ᱮ ᱚᱞ ᱟᱠᱟᱫᱼᱟᱭ? ᱚᱱᱟ ᱢᱟ ᱮᱦᱚᱵ ᱨᱮᱭᱟᱜ ᱠᱟᱱᱟ, ᱟᱨ ᱢᱤᱫᱴᱤᱡ ᱠᱟᱛᱷᱟ ᱢᱮᱱᱟᱜᱼᱟ᱾ ᱮᱴᱟᱜ ᱫᱷᱚᱨᱚᱢ ᱵᱚᱸᱜᱟ ᱵᱟᱵᱚᱱ ᱥᱮᱵᱟ ᱠᱚᱣᱟ, ᱟᱵᱚᱨᱤᱱ ᱵᱚᱸᱜᱟ ᱨᱮᱜᱮ ᱢᱚᱱ ᱵᱚ ᱫᱚᱦᱚᱭᱟ᱾ ᱱᱚᱣᱟᱭ ᱚᱞ ᱟᱠᱟᱫ ᱥᱮ ᱵᱟᱝ? ᱛᱚ ᱱᱚᱜᱼᱚᱭ ᱱᱚᱝᱠᱟ ᱡᱤᱱᱤᱥ ᱛᱮᱦᱮᱧ ᱟᱵᱚᱣᱟᱜ ᱡᱚᱛᱚᱣᱟᱜ ᱢᱮᱱᱟᱜ ᱟᱠᱟᱫ᱾ ᱜᱩᱨᱩ ᱜᱚᱢᱠᱮ ᱮᱦᱚᱵ ᱨᱮ ᱚᱞ ᱟᱠᱟᱫ ᱞᱟᱠᱪᱟᱨ ᱥᱮᱨᱮᱧ ᱨᱮ ᱡᱚᱛᱚ ᱛᱟᱵᱚᱱ ᱢᱮᱱᱟᱜ ᱟᱠᱟᱫ ᱪᱮ ᱵᱟᱝ? ᱢᱮᱱᱟᱜ ᱟᱠᱟᱫ᱾ ᱟᱵᱚᱣᱟᱜ ᱛᱟᱦᱮᱱ ᱛᱩᱞᱩᱡ ᱡᱩᱫᱤ ᱮᱴᱟᱜ ᱦᱚᱲᱟᱜ ᱚᱲᱟᱜ ᱮᱢ ᱪᱟᱞᱟᱜᱼᱟ, ᱮᱱᱠᱷᱟᱱ ᱪᱮᱫ ᱠᱚ ᱢᱮᱛᱟ ᱵᱚᱱᱟ? ᱵᱟᱹᱲᱤᱡ ᱠᱚ ᱢᱮᱛᱟ ᱵᱚᱱᱟ ᱪᱮ ᱵᱟᱝ? ᱟᱵᱚᱭᱤᱡ ᱵᱟᱵᱟ ᱛᱟᱦᱮᱱ ᱛᱩᱞᱩᱡ ᱡᱩᱫᱤ ᱟᱨ ᱮᱴᱟᱜ ᱦᱚᱲ ᱵᱚᱱ ᱵᱟᱵᱟᱭᱟ, ᱮᱱᱠᱷᱟᱱ ᱱᱚᱣᱟ ᱵᱟᱹᱲᱤᱡ ᱦᱩᱭᱩᱜ ᱠᱟᱱᱟ ᱥᱮ ᱵᱟᱝ? ᱟᱵᱚᱨᱮᱱ ᱵᱚᱸᱜᱟ ᱛᱟᱦᱮᱱ ᱛᱩᱞᱩᱡ ᱡᱩᱫᱤ ᱮᱴᱟᱜ ᱦᱚᱲ ᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱩᱱᱠᱩ ᱵᱚᱱ ᱜᱚᱰ ᱟᱠᱚᱣᱟ, ᱡᱚᱦᱟᱨ ᱟᱠᱚᱣᱟ, ᱮᱱᱠᱷᱟᱱ ᱱᱚᱣᱟ ᱵᱟᱹᱲᱤᱡᱚᱜ ᱠᱟᱱᱟ ᱥᱮ ᱵᱟᱝᱟ? ᱛᱚ ᱱᱚᱣᱟ ᱡᱤᱱᱤᱥ ᱠᱚ ᱟᱵᱚ ᱡᱩᱫᱤ ᱵᱚᱱ ᱥᱮᱪᱮᱫᱚᱜᱼᱟ, ᱟᱵᱚᱣᱟᱜ ᱛᱮᱵᱚᱱ ᱥᱮᱪᱮᱫᱚᱜᱼᱟ, ᱮᱱᱠᱷᱟᱱ ᱢᱤᱫ ᱫᱤᱱ ᱦᱤᱞᱳᱜ ᱱᱚᱣᱟ ᱠᱩᱠᱢᱩ ᱜᱩᱨᱩ ᱜᱚᱢᱠᱮᱭᱟᱜ ᱯᱩᱨᱟᱹᱜᱼᱟ ᱡᱮ ᱟᱵᱚᱣᱟᱜ ᱫᱷᱚᱨᱚᱢ ᱟᱵᱚ ᱜᱮᱵᱚᱱ ᱥᱮᱬᱟᱭᱟ, ᱟᱵᱚᱣᱟᱜ ᱫᱷᱚᱨᱚᱢ ᱫᱚ ᱮᱴᱟᱜ ᱦᱚᱲ ᱫᱚ ᱵᱟᱭ ᱥᱮᱬᱟᱭᱟ᱾ ᱛᱮᱦᱮᱧ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱟᱢᱮᱨᱤᱠᱟ ᱪᱮ ᱤᱝᱞᱚᱱᱰ ᱠᱷᱚᱱ ᱦᱚᱲ ᱫᱚ ᱵᱟᱠᱚ ᱦᱤᱡᱩᱜᱼᱟ, ᱪᱮ ᱮᱴᱟᱜ ᱡᱟᱹᱛᱤ ᱫᱷᱚᱨᱚᱢ ᱠᱷᱚᱱ ᱦᱚᱲ ᱫᱚ ᱵᱟᱠᱚ ᱦᱤᱡᱩᱜᱼᱟ᱾ ᱛᱮᱦᱮᱧ ᱟᱵᱚ ᱫᱷᱚᱨᱚᱢ ᱨᱮᱱ ᱦᱚᱲ ᱜᱮ ᱟᱵᱚᱣᱟᱜ ᱫᱷᱚᱨᱚᱢ, ᱟᱵᱚᱣᱟᱜ ᱨᱚᱲ, ᱟᱵᱚᱣᱟᱜ ᱥᱟᱶᱦᱮᱫ, ᱟᱵᱚᱣᱟᱜ ᱯᱟᱹᱨᱥᱤ ᱥᱟᱱᱟᱢ ᱞᱟᱦᱟ ᱞᱟᱹᱜᱤᱫ ᱟᱵᱚ ᱜᱮ ᱠᱩᱨᱩᱢᱩᱴᱩ ᱦᱩᱭᱩᱜᱼᱟ᱾ ᱛᱮᱦᱮᱧ ᱡᱟᱦᱟᱸ ᱛᱤᱱᱟᱹᱜ ᱥᱴᱩᱰᱮᱱᱴᱥ ᱢᱮᱱᱟᱜ ᱟᱠᱟᱫ ᱠᱚᱣᱟ, ᱪᱮ ᱢᱮᱱᱟᱜ ᱟᱠᱟᱫ ᱯᱮᱭᱟ, ᱟᱯᱮ ᱜᱮ ᱦᱤᱡᱩᱜ ᱠᱟᱱ ᱫᱤᱱ ᱨᱮᱱ ᱜᱟᱬᱟ ᱠᱟᱱᱟ ᱯᱮ᱾ ᱦᱤᱡᱩᱜ ᱠᱟᱱ ᱫᱤᱱ ᱨᱮ ᱟᱯᱮ ᱜᱮ IAS-ᱚᱜ ᱟᱯᱮ, OAS-ᱚᱜ ᱟᱯᱮ, ᱢᱟᱹᱡᱷᱤ ᱟᱯᱮ, ᱱᱟᱭᱠᱮ ᱟᱯᱮ, ᱯᱟᱨᱜᱟᱱᱟ ᱟᱯᱮ, ᱢᱟᱪᱮᱛᱚᱜ ᱟᱯᱮ, ᱢᱟᱨᱟᱝ ᱢᱟᱪᱮᱛᱚᱜ ᱟᱯᱮ᱾ ᱛᱚ ᱱᱚᱜᱼᱚᱭ ᱱᱚᱣᱟ ᱠᱟᱛᱷᱟ ᱩᱭᱦᱟᱹᱨ ᱠᱟᱛᱮ ᱦᱤᱡᱩᱜ ᱠᱟᱱ ᱫᱤᱱ ᱨᱮ ᱟᱯᱮ ᱦᱚᱸ ᱩᱥᱩᱞ ᱯᱤᱸᱰᱟᱹ ᱨᱮ ᱛᱟᱠ ᱯᱮ ᱧᱟᱢᱟ, ᱫᱩᱲᱩᱵ ᱞᱟᱹᱜᱤᱫ ᱛᱟᱠ ᱯᱮ ᱧᱟᱢᱟ᱾ ᱱᱚᱣᱟ ᱞᱮᱠᱟᱱᱟᱜ ᱩᱭᱦᱟᱹᱨ ᱫᱚᱦᱚ ᱠᱟᱛᱮ ᱡᱩᱫᱤ ᱠᱟᱹᱢᱤ ᱦᱚᱨᱟ ᱵᱚᱱ ᱠᱩᱨᱩᱢᱩᱴᱩᱭᱟ, ᱮᱱᱠᱷᱟᱱ ᱥᱟᱱᱟᱢ ᱞᱮᱠᱟᱱ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱮᱴᱠᱮᱴᱚᱬᱮ ᱥᱟᱱᱟᱢ ᱟᱡ ᱟᱡᱛᱮ ᱥᱟᱦᱟ ᱤᱫᱤᱜᱼᱟ᱾ ᱛᱮᱦᱮᱧ ᱟᱵᱚ ᱢᱟᱹᱱᱢᱤ ᱪᱷᱟᱰᱟ ᱠᱟᱛᱮ ᱡᱩᱫᱤ ᱵᱚᱱ ᱧᱮᱞ ᱠᱚᱣᱟ ᱪᱮᱬᱮ ᱪᱤᱯᱨᱩ ᱠᱚ, ᱱᱩᱠᱩ ᱟᱠᱚᱣᱟᱜ ᱫᱷᱚᱨᱚᱢ ᱛᱤᱥ ᱦᱚᱸ ᱵᱟᱠᱚ ᱟᱫ ᱟᱠᱟᱫᱼᱟ᱾ ᱠᱤᱥᱱᱤ ᱯᱮ ᱟᱸᱡᱚᱢ ᱟᱠᱟᱫ ᱠᱚᱣᱟ, ᱩᱱᱤ ᱠᱟᱹᱦᱩ ᱞᱮᱠᱟᱭ ᱨᱟᱜᱟ ᱠᱤ? ᱢᱮᱨᱚᱢ ᱰᱟᱹᱝᱨᱤ ᱞᱮᱠᱟᱭ ᱨᱟᱜᱟ ᱠᱤ? ᱢᱮᱱᱠᱷᱟᱱ ᱟᱡᱟᱜ ᱫᱷᱚᱨᱚᱢ ᱩᱱᱤ ᱵᱟᱧᱪᱟᱣᱮᱫᱼᱟ ᱪᱮ ᱵᱟᱝᱟ? ᱩᱱᱤ ᱮᱴᱟᱜ ᱫᱷᱚᱨᱚᱢ ᱠᱟᱹᱦᱩ ᱞᱮᱠᱟ ᱛᱤᱥ ᱦᱚᱸ ᱵᱟᱭ ᱨᱟᱜᱟ᱾ ᱮᱴᱟᱜ ᱫᱷᱚᱨᱚᱢ ᱵᱚᱸᱜᱟ ᱢᱟᱱᱮ ᱡᱟᱦᱟᱸ ᱞᱮᱠᱟ ᱟᱵᱚ ᱵᱚᱱ ᱥᱮᱵᱟ ᱫᱮᱵᱟᱭᱮᱫ ᱠᱚᱣᱟ, ᱱᱚᱜᱼᱚ ᱱᱚᱣᱟ ᱡᱤᱱᱤᱥ ᱵᱚᱱ ᱦᱤᱲᱤᱧ ᱟᱠᱟᱫᱼᱟ᱾ ᱛᱮᱦᱮᱧ ᱜᱩᱨᱩ ᱜᱚᱢᱠᱮ ᱚᱱᱟᱜᱮ ᱯᱩᱛᱷᱤ ᱯᱚᱛᱚᱵ ᱨᱮ ᱚᱞ ᱠᱟᱛᱮ ᱟᱹᱰᱤ ᱵᱩᱴᱟᱹ ᱥᱟᱺᱦᱤᱡ ᱴᱷᱟᱹᱣᱠᱟᱹ ᱥᱟᱺᱦᱤᱡ ᱮ ᱞᱟᱹᱭ ᱦᱚᱴᱚ ᱟᱠᱟᱫ ᱵᱚᱱᱟ᱾ ᱟᱨ ᱚᱱᱟ ᱢᱤᱫᱴᱤᱡ ᱴᱟᱨᱜᱮᱴ ᱫᱚᱦᱚ ᱟᱠᱟᱱᱟ ᱱᱚᱣᱟ ᱢᱤᱥᱚᱱ ᱚᱞᱪᱤᱠᱤ ᱠᱷᱟᱹᱛᱤᱨ᱾ ᱦᱤᱛᱟᱹᱞ ᱯᱮ ᱵᱟᱲᱟᱭ ᱠᱟᱜᱼᱟ, ᱦᱤᱛᱟᱹᱞ, ᱦᱚᱲ ᱥᱮᱨᱮᱧ, ᱵᱟᱠᱷᱮᱬ ᱟᱨ ᱢᱤᱫᱴᱤᱡ ᱞᱟᱠᱪᱟᱨ ᱥᱮᱨᱮᱧ᱾ ᱢᱤᱥᱚᱱ ᱚᱞᱪᱤᱠᱤ ᱤᱭᱟᱹ ᱨᱮ ᱢᱮᱱᱟᱜ ᱟᱠᱟᱫ ᱵᱚᱱᱟ᱾ ᱡᱚᱛᱚ ᱦᱚᱲ ᱚᱲᱟᱜ ᱨᱮ ᱱᱚᱣᱟ ᱯᱮᱭᱟ ᱯᱩᱱᱭᱟᱹ ᱯᱩᱛᱷᱤ ᱯᱚᱛᱚᱵ ᱱᱤᱦᱟᱹᱛᱤ ᱛᱟᱦᱮᱱᱟ᱾ ᱜᱩᱨᱩ ᱜᱚᱢᱠᱮᱭᱟᱜ ᱢᱩᱴᱷᱟᱹᱱ ᱛᱟᱦᱮᱱᱟ, ᱥᱟᱶᱛᱮ ᱯᱮ ᱛᱮᱨᱟᱝ ᱪᱤᱱᱦᱟᱹ ᱡᱟᱦᱟᱸ ᱵᱚᱱ ᱧᱮᱞᱮᱜᱼᱟ, ᱱᱚᱣᱟ ᱡᱤᱱᱤᱥ ᱛᱟᱦᱮᱱ ᱢᱟ ᱛᱟᱵᱚᱱ ᱚᱲᱟᱜ ᱨᱮ᱾ ᱱᱚᱣᱟ ᱫᱚ ᱟᱵᱚ ᱢᱤᱫᱴᱤᱡ ᱟᱹᱰᱤ ᱢᱟᱨᱟᱝ ᱫᱟᱲᱮ ᱠᱟᱱᱟ᱾ ᱫᱩ ᱱᱟᱦᱟᱜ ᱛᱮᱦᱮᱧ ᱞᱟᱹᱭ ᱫᱚᱦᱚ ᱟᱠᱟᱫ ᱯᱮᱭᱟ, ᱱᱚᱣᱟ ᱡᱩᱫᱤ ᱟᱯᱮ ᱚᱲᱟᱜ ᱨᱮᱯᱮ ᱫᱚᱦᱚ ᱠᱮᱜᱼᱟ, ᱥᱟᱱᱟᱢ ᱞᱮᱠᱟᱱ ᱮᱴᱠᱮᱴᱚᱬᱮ ᱟᱡ ᱟᱡ ᱛᱮ ᱥᱟᱦᱟ ᱜᱤᱰᱤᱜᱼᱟ᱾ ᱛᱚ ᱵᱟᱹᱲᱛᱤ ᱵᱟᱹᱧ ᱢᱮᱱᱟ, ᱱᱤᱭᱟᱹ ᱠᱟᱛᱷᱟ ᱠᱚᱜᱮ ᱞᱩᱛᱩᱨ ᱨᱮ ᱨᱮᱵᱮᱫ ᱫᱚᱦᱚ ᱠᱟᱛᱮ ᱵᱚᱱ ᱪᱟᱞᱟᱜ ᱢᱟ᱾ ᱟᱨ ᱟᱨᱦᱚᱸ ᱱᱚᱣᱟ ᱚᱞᱪᱤᱠᱤ ᱪᱮᱫ ᱞᱮᱠᱟᱨᱮ ᱥᱮᱬᱟᱜᱼᱟ, ᱪᱮᱫ ᱞᱮᱠᱟᱨᱮ ᱦᱟᱨᱟ ᱵᱩᱨᱩᱜᱼᱟ, ᱟᱨᱦᱚᱸ ᱵᱚᱱ ᱞᱟᱹᱯᱟᱹᱭ ᱢᱟ, ᱪᱮᱯᱮᱫ ᱢᱟ, ᱦᱚᱲ ᱵᱚᱱ ᱞᱟᱹᱭ ᱟᱠᱚ ᱢᱟ, ᱱᱮᱴᱣᱟᱨᱠ ᱵᱚᱱ ᱰᱮᱵᱷᱞᱚᱯ ᱢᱟ, ᱮᱱᱠᱷᱟᱱ ᱜᱮ ᱟᱡ ᱟᱡᱛᱮ ᱱᱚᱣᱟ ᱯᱟᱹᱨᱥᱤ ᱞᱟᱲᱟᱜᱼᱟ, ᱫᱷᱚᱨᱚᱢ ᱥᱮᱬᱟᱜᱼᱟ, ᱫᱷᱚᱨᱚᱢ ᱫᱚᱲᱦᱚᱜᱼᱟ, ᱱᱚᱣᱟ ᱞᱮᱠᱟᱱᱟᱜ ᱠᱟᱹᱢᱤ ᱦᱚᱨᱟ ᱢᱟᱲᱟᱝ ᱥᱮᱫ ᱞᱟᱦᱟᱜᱼᱟ᱾ ᱟᱫᱚ ᱢᱟ ᱮᱱᱠᱷᱟᱱ ᱱᱚᱰᱮ ᱤᱧᱟᱹᱜ ᱠᱟᱛᱷᱟᱧ ᱠᱮᱪᱮᱫ ᱠᱮᱜᱼᱟ᱾ ᱥᱟᱱᱟᱢ ᱠᱚ ᱡᱚᱦᱟᱨ᱾ ᱡᱟᱹᱛᱤ ᱛᱟᱢ, ᱫᱷᱚᱨᱚᱢ ᱛᱟᱢ, ᱪᱤᱠᱤ ᱛᱟᱢ, ᱯᱟᱹᱨᱥᱤ ᱛᱟᱢ, ᱪᱤᱠᱤ ᱛᱟᱢ, ᱯᱟᱹᱨᱥᱤ ᱛᱟᱢ᱾ ᱢᱟ ᱮᱱᱠᱷᱟᱱ ᱱᱤᱱᱟᱹᱜ ᱨᱮᱜᱮ ᱟᱹᱞᱤᱧᱟᱜ ᱠᱟᱛᱷᱟ ᱫᱚᱞᱤᱧ ᱠᱮᱪᱮᱫ ᱫᱚᱦᱚᱭᱮᱫᱼᱟ᱾ ᱟᱹᱰᱤ ᱟᱹᱰᱤ ᱟᱭᱢᱟ᱾ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱴᱷᱤᱠ ᱜᱮᱭᱟ ᱛᱚ᱾